ᱦᱚᱞᱟᱱᱟᱜ ᱜᱷᱚᱴᱱᱟ ᱠᱟᱱᱟ᱾ ᱟᱨ ᱛᱮᱦᱮᱧ ᱟᱹᱰᱤ ᱞᱚᱜᱚᱱ ᱨᱚᱲ ᱜᱚᱫᱚᱜ ᱦᱚᱸ ᱢᱟᱱᱮ ᱩᱪᱤᱛ ᱵᱟᱝ ᱠᱟᱱᱟ᱾ ᱦᱮᱸ, ᱟᱨ ᱛᱮᱦᱮᱧ ᱱᱚᱣᱟ ᱨᱟᱥᱴᱨᱚᱯᱚᱛᱤ ᱪᱩᱱᱟᱣ ᱨᱮᱱᱟᱜ ᱵᱟᱵᱚᱛ ᱨᱮᱭᱟᱜ ᱠᱟᱹᱣᱰᱤ ᱠᱟᱱᱟ᱾ ᱚᱱᱟ ᱦᱚᱸ ᱠᱮᱥ ᱴᱟᱠᱟ ᱤᱫᱤ ᱠᱟᱛᱮ᱾ ᱪᱮᱠ ᱛᱮ ᱪᱟᱞᱟᱣ ᱞᱮᱱᱠᱷᱟᱡ ᱵᱩᱡᱷᱟᱹᱣ ᱠᱚᱜᱼᱟ, ᱰᱨᱟᱯ ᱛᱮ ᱪᱟᱞᱟᱣ ᱞᱮᱱᱠᱷᱟᱡ ᱵᱩᱡᱷᱟᱹᱣ ᱠᱚᱜᱼᱟ, ᱰᱤᱡᱤᱴᱟᱞ ᱴᱨᱟᱱᱥᱯᱷᱟᱨ ᱦᱩᱭ ᱞᱮᱱᱠᱷᱟᱡ ᱚᱱᱟᱛᱮ ᱵᱩᱡᱷᱟᱹᱣ ᱠᱚᱜᱼᱟ᱾ ᱠᱮᱥ ᱚᱠᱟ ᱠᱷᱚᱡ ᱦᱮᱡ ᱟᱫ ᱠᱚᱣᱟ, ᱚᱱᱟ ᱯᱟᱹᱦᱤᱞ ᱠᱚ ᱞᱟᱹᱭ ᱢᱟ ᱩᱱᱠᱩ ᱡᱟᱸᱪ ᱨᱮ᱾ ᱛᱚᱵᱮ ᱚᱱᱟ ᱠᱚᱵᱚᱱ ᱢᱮᱱ ᱫᱟᱲᱮᱭᱟᱜᱼᱟ, ᱛᱚᱣᱟ ᱛᱚᱣᱟ ᱫᱟᱜ ᱟᱨ ᱫᱟᱜ ᱥᱟᱯᱷᱟ᱾ ᱡᱚᱦᱟᱨ ᱤᱧ ᱜᱮ ᱯᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱢᱮᱱ ᱜᱟᱱᱚᱜᱼᱟ, ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟᱱᱟᱜ ᱨᱟᱡᱽᱟᱹᱨᱤ ᱠᱟᱛᱷᱟ ᱨᱟᱯᱟᱪᱟᱜ ᱮᱛᱚᱦᱚᱵ ᱟᱠᱟᱱᱟ, ᱟᱨ ᱱᱚᱣᱟ ᱨᱟᱡᱽᱟᱹᱨᱤ ᱠᱟᱛᱷᱟ ᱨᱟᱯᱟᱪᱟᱜ ᱮᱛᱚᱦᱚᱵ ᱨᱮᱭᱟᱜ ᱡᱟᱦᱟᱸ ᱱᱤᱛᱚᱜ ᱚᱡᱮ ᱫᱚ ᱦᱩᱭᱩᱜ ᱠᱟᱱᱟ, ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱣᱮᱥᱴ ᱵᱮᱝᱜᱚᱞ ᱯᱚᱱᱚᱛ ᱨᱮᱭᱟᱜ ᱡᱟᱦᱟᱸ ᱫᱚ ᱦᱟᱣᱲᱟ ᱨᱮ ᱡᱟᱦᱟᱸ ᱞᱮᱠᱟ ᱵᱚᱱ ᱧᱮᱞ ᱠᱮᱜᱼᱟ ᱡᱮ ᱯᱮᱭᱟ ᱠᱚᱝᱜᱨᱮᱥ ᱨᱮᱱ ᱵᱤᱫᱷᱟᱭᱚᱠᱟᱜ ᱜᱟᱹᱰᱤ ᱠᱷᱚᱱᱟᱜ ᱧᱟᱢ ᱟᱠᱟᱱᱟ 49 ᱡᱟᱦᱟᱸ ᱞᱟᱠᱷ ᱴᱟᱠᱟ, ᱡᱟᱦᱟᱸ ᱫᱚ 49 ᱞᱟᱠᱷ ᱴᱟᱠᱟ ᱡᱟᱦᱟᱸ ᱧᱟᱢ ᱟᱠᱟᱱᱟ, ᱱᱚᱣᱟ ᱞᱟᱠᱷ ᱴᱟᱠᱟ ᱧᱟᱢ ᱠᱷᱟᱹᱛᱤᱨ ᱛᱮ ᱫᱚ ᱧᱮᱞᱚᱜ ᱠᱟᱱᱟ ᱡᱮ ᱵᱤᱡᱮᱯᱤ ᱟᱨ ᱠᱚᱝᱜᱨᱮᱥ ᱢᱩᱫᱽᱨᱮ ᱠᱟᱛᱷᱟ ᱨᱟᱯᱟᱪᱟᱜ ᱱᱤᱛᱚᱜ ᱛᱚᱸᱜᱮ ᱟᱠᱟᱱᱟ᱾ ᱱᱚᱣᱟ ᱠᱟᱛᱷᱟ ᱨᱟᱯᱟᱪᱟᱜ ᱡᱟᱦᱟᱸ ᱛᱚᱸᱜᱮ ᱟᱠᱟᱱᱟ ᱡᱮ ᱱᱚᱣᱟ ᱴᱟᱠᱟ ᱚᱠᱟ ᱠᱷᱚᱱᱮ ᱦᱮᱡ ᱮᱱᱟ, ᱱᱚᱣᱟ ᱴᱟᱠᱟ ᱨᱮ ᱚᱠᱚᱭ ᱠᱟᱱᱟᱭ, ᱱᱚᱣᱟ ᱨᱮᱱ ᱡᱟᱦᱟᱸᱭ ᱠᱚ ᱴᱷᱮᱱ ᱠᱷᱚᱱ ᱦᱮᱡ ᱟᱠᱟᱱᱟ, ᱥᱟᱶᱛᱮ ᱱᱚᱣᱟ ᱴᱟᱠᱟ ᱪᱤᱠᱟ ᱣᱮᱥᱴ ᱵᱮᱝᱜᱚᱞ ᱯᱚᱱᱚᱛ ᱨᱮ ᱦᱮᱡ ᱮᱱᱟ ᱟᱨ ᱥᱟᱶᱛᱮ ᱪᱤᱠᱟ ᱞᱟᱹᱜᱤᱫ ᱠᱚ ᱪᱟᱞᱟᱣ ᱠᱟᱱ ᱛᱟᱦᱮᱱᱟ, ᱱᱚᱣᱟ ᱜᱷᱚᱴᱚᱱᱟ ᱤᱫᱤ ᱠᱟᱛᱮ ᱜᱮ ᱛᱤᱦᱤᱧᱟᱜ ᱫᱚᱨᱵᱟᱨ᱾ ᱟᱨ ᱤᱧ ᱥᱟᱶᱛᱮ ᱟᱹᱰᱤ ᱜᱟᱱ ᱱᱚᱣᱟ ᱤᱫᱤ ᱠᱟᱛᱮ ᱵᱟᱨᱭᱟ ᱡᱮᱮᱢᱮᱢ ᱨᱮᱱ, ᱠᱚᱝᱜᱨᱮᱥ ᱨᱮᱱ ᱟᱨ ᱵᱟᱝ ᱱᱤᱛᱚᱜ ᱵᱤᱡᱮᱯᱤ ᱨᱮᱱ ᱟᱹᱜᱩᱣᱟᱹᱱ ᱠᱤᱱ ᱡᱚᱲᱟᱜᱼᱟ ᱟᱨ ᱱᱚᱣᱟ ᱠᱚ ᱵᱟᱵᱚᱛ ᱛᱮ ᱥᱟᱢᱮᱞ ᱥᱟᱹᱦᱤᱡ ᱛᱮ ᱪᱚᱨᱪᱟ ᱦᱩᱭᱩᱜᱼᱟ᱾ ᱡᱷᱟᱲᱠᱷᱚᱸᱰ ᱯᱚᱱᱚᱛ ᱨᱤᱱᱤᱡ ᱯᱮᱭᱟ ᱠᱚᱝᱜᱨᱮᱥ ᱨᱮᱱ ᱮᱢᱮᱞᱮ ᱴᱷᱮᱱ ᱠᱷᱚᱱ ᱡᱟᱦᱟᱸ ᱠᱟᱹᱣᱰᱤ ᱧᱟᱢ ᱟᱠᱟᱱᱟ, ᱱᱚᱣᱟ ᱠᱟᱹᱣᱰᱤ ᱧᱟᱢᱮᱱ ᱛᱟᱭᱚᱢ ᱡᱷᱟᱲᱠᱷᱚᱸᱰ ᱯᱚᱱᱚᱛ ᱨᱮ ᱱᱤᱛᱚᱜ ᱧᱮᱞᱚᱜ ᱠᱟᱱᱟ ᱠᱟᱛᱷᱟ ᱨᱟᱯᱟᱪᱟᱜ ᱥᱤᱨᱡᱟᱹᱣ ᱠᱟᱱᱟ ᱠᱚᱝᱜᱨᱮᱥ ᱟᱨ ᱱᱤᱛᱚᱜ ᱵᱤᱡᱮᱯᱤ ᱢᱩᱫᱽᱨᱮ᱾ ᱢᱮᱱ ᱜᱟᱱᱚᱜᱼᱟ, ᱱᱚᱣᱟ ᱠᱚ ᱤᱫᱤ ᱠᱟᱛᱮ ᱯᱮᱱᱮ ᱡᱟᱦᱟᱸ ᱵᱤᱫᱷᱟᱭᱚᱠ ᱠᱚ ᱴᱷᱮᱱ ᱠᱷᱚᱱ ᱱᱚᱣᱟ ᱠᱟᱹᱣᱰᱤ ᱧᱟᱢ ᱟᱠᱟᱱᱟ, ᱤᱱᱟᱹ ᱛᱟᱭᱚᱢ ᱠᱚᱝᱜᱨᱮᱥ ᱯᱟᱦᱴᱟ ᱠᱷᱚᱱᱟᱜ ᱱᱤᱛᱚᱜ ᱩᱱᱠᱩ ᱯᱮᱭᱟ ᱡᱟᱦᱟᱸ ᱛᱤᱱᱟᱹᱜ ᱮᱢᱮᱞᱮ ᱩᱱᱠᱩ ᱠᱚ ᱥᱟᱥᱯᱮᱱᱰ ᱠᱟᱜ ᱠᱚᱣᱟ ᱠᱚ᱾ ᱱᱚᱣᱟ ᱪᱤᱠᱟ ᱞᱟᱹᱜᱤᱫ ᱠᱚ ᱥᱟᱥᱯᱮᱱᱰ ᱠᱟᱜ ᱠᱚᱣᱟ? ᱱᱚᱣᱟ ᱨᱮᱭᱟᱜ ᱚᱡᱮ ᱱᱚᱣᱟ ᱦᱩᱭᱩᱜ ᱠᱟᱱᱟ ᱡᱮ ᱡᱟᱦᱟᱸ ᱞᱮᱠᱟ ᱧᱮᱞᱚᱜ ᱠᱟᱱᱟ ᱡᱮ ᱩᱱᱠᱩ ᱴᱷᱮᱱ ᱠᱷᱚᱱ ᱠᱟᱹᱣᱰᱤ ᱧᱟᱢ ᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱱᱤᱛᱚᱜ ᱛᱩᱱᱠᱷᱤ ᱪᱟᱞᱟᱜ ᱠᱟᱱᱟ, ᱟᱨ ᱛᱩᱱᱠᱷᱤ ᱧᱟᱢ ᱧᱟᱢ ᱥᱟᱶᱛᱮ ᱱᱤᱛᱚᱜ ᱡᱟᱦᱟᱸ ᱞᱮᱠᱟ ᱤᱫᱤ ᱠᱟᱛᱮ ᱡᱟᱦᱟᱸ ᱠᱟᱛᱷᱟ ᱨᱟᱯᱟᱪᱟᱜ ᱛᱚᱸᱜᱮ ᱫᱚᱦᱚ ᱠᱟᱱᱟ, ᱟᱨ ᱱᱚᱣᱟ ᱠᱟᱛᱷᱟ ᱨᱟᱯᱟᱪᱟᱜ ᱦᱚᱛᱮᱡ ᱛᱮ ᱟᱹᱰᱤ ᱜᱟᱱ ᱠᱟᱛᱷᱟ ᱦᱚᱸ ᱟᱸᱡᱚᱢᱚᱜ ᱠᱟᱱᱟ᱾ ᱢᱮᱱ ᱜᱟᱱᱚᱜᱼᱟ, ᱱᱚᱣᱟ ᱢᱟᱲᱟᱝ ᱨᱮ ᱢᱤᱫᱴᱟᱝ ᱨᱮᱛᱮᱫ ᱵᱚᱱ ᱧᱮᱞ ᱞᱮᱜᱮ, ᱟᱨ ᱤᱱᱟᱹ ᱛᱟᱭᱚᱢ ᱥᱟᱢᱮᱞᱟ ᱥᱮᱫ ᱵᱚᱱ ᱜᱟᱞᱢᱟᱨᱟᱜᱼᱟ᱾ ᱡᱷᱟᱲᱠᱷᱚᱸᱰ ᱠᱚᱝᱜᱨᱮᱥ ᱯᱮᱭᱟ ᱵᱤᱫᱷᱟᱭᱚᱠ ᱰᱟᱠᱛᱟᱨ ᱤᱨᱯᱷᱟᱱ ᱟᱱᱥᱟᱨᱤ, ᱨᱟᱠᱮᱥ ᱠᱚᱪᱷᱚᱯ ᱟᱨ ᱱᱚᱢᱚᱞ ᱵᱤᱠᱥᱟᱞ ᱠᱚᱝᱜᱲᱤ, ᱱᱩᱠᱩ ᱯᱮ ᱦᱚᱲ ᱯᱟᱨᱴᱤ ᱠᱷᱚᱱᱟᱜ ᱠᱚ ᱥᱟᱥᱯᱮᱱᱰ ᱟᱠᱟᱫ ᱠᱚᱣᱟ᱾ ᱫᱤᱞᱞᱤ ᱨᱮ ᱯᱨᱮᱥ ᱠᱚᱱᱯᱷᱟᱨᱮᱱᱥ ᱦᱚᱛᱮᱡ ᱛᱮ ᱯᱨᱚᱫᱮᱥ ᱯᱨᱚᱵᱷᱟᱨᱤ ᱚᱵᱤᱱᱟᱥ ᱯᱟᱱᱰᱮ ᱞᱟᱹᱭ ᱠᱮᱫᱟ ᱡᱮ ᱨᱟᱥᱴᱨᱚᱯᱚᱛᱤ ᱵᱟᱪᱷᱱᱟᱣ ᱨᱮ ᱦᱩᱭ ᱟᱠᱟᱱ ᱠᱨᱚᱥ ᱵᱷᱳᱴᱤᱝ ᱤᱫᱤ ᱠᱟᱛᱮ ᱯᱟᱨᱴᱤ ᱱᱤᱛ ᱥᱤᱨᱤᱭᱟᱥ ᱢᱮᱱᱟᱭ ᱟᱠᱟᱫᱮᱭᱟ᱾ ᱥᱟᱶ ᱥᱟᱶᱛᱮ ᱱᱚᱣᱟ ᱵᱟᱲᱟᱭ ᱠᱟᱫᱟ ᱡᱮ ᱡᱷᱟᱲᱠᱷᱚᱸᱰ ᱯᱚᱱᱚᱛ ᱦᱤᱨᱤ ᱪᱟᱞᱟᱣ ᱠᱟᱱ ᱛᱟᱦᱮᱱᱟᱭ, ᱩᱱ ᱚᱠᱛᱚ ᱨᱟᱥᱴᱨᱚᱯᱚᱛᱤ ᱵᱟᱪᱷᱱᱟᱣ ᱵᱟᱵᱚᱫ ᱛᱮ ᱠᱨᱚᱥ ᱵᱷᱳᱴᱤᱝ ᱦᱩᱭ ᱟᱠᱟᱱᱟ ᱢᱮᱱᱛᱮ ᱢᱚᱱᱛᱨᱤ, ᱵᱤᱫᱷᱟᱭᱚᱠ ᱟᱨ ᱠᱟᱹᱢᱤᱭᱟᱹ ᱠᱚ ᱦᱚᱛᱮᱡ ᱛᱮ ᱟᱡ ᱵᱟᱰᱟᱭ ᱧᱟᱢ ᱟᱠᱟᱫᱟᱭ᱾ ᱥᱟᱶ ᱥᱟᱶᱛᱮ ᱯᱟᱨᱴᱤ ᱨᱤᱱᱤᱡ ᱢᱩᱠᱷᱤᱭᱟᱹ ᱥᱳᱱᱤᱭᱟ ᱜᱟᱱᱫᱷᱤ ᱛᱮ ᱱᱚᱣᱟ ᱵᱟᱵᱚᱫ ᱛᱮ ᱨᱤᱯᱳᱨᱴ ᱮ ᱡᱚᱢᱟ ᱠᱮᱫᱟᱭ ᱟᱨ ᱨᱤᱯᱳᱨᱴ ᱡᱚᱢᱟ ᱥᱟᱶ ᱥᱟᱶᱛᱮ ᱵᱤᱡᱮᱯᱤ ᱪᱮᱛᱟᱱ ᱨᱮ ᱟᱡᱟᱜ ᱠᱟᱛᱷᱟ ᱛᱮᱨᱟᱝ ᱠᱮᱫᱟᱭ᱾ ᱯᱮᱭᱟ ᱵᱤᱫᱷᱟᱭᱚᱠ ᱠᱚ ᱥᱟᱥᱯᱮᱱᱰ ᱠᱟᱜ ᱠᱚᱣᱟ, ᱱᱚᱣᱟ ᱵᱟᱵᱚᱫ ᱛᱮ ᱞᱟᱹᱭ ᱠᱮᱫᱟ ᱡᱮ ᱯᱟᱨᱴᱤ ᱫᱚ ᱥᱚᱵ ᱠᱷᱚᱱ ᱢᱟᱲᱟᱝ ᱨᱮ ᱢᱮᱱᱟᱜ ᱠᱟᱜ ᱠᱚᱣᱟ ᱟᱨ ᱯᱟᱨᱴᱤᱭᱟᱜ ᱡᱟᱦᱟᱸ ᱟᱹᱱ ᱟᱹᱨᱤ ᱢᱮᱱᱟᱜ ᱠᱟᱫᱟ ᱚᱱᱟ ᱠᱚ ᱥᱟᱱᱟᱢ ᱵᱤᱫᱷᱟᱭᱚᱠ ᱠᱚ ᱢᱟᱱᱟᱣ ᱦᱩᱭᱩᱜ ᱛᱟᱠᱚᱣᱟ᱾ ᱥᱟᱶᱛᱮ ᱞᱟᱹᱭ ᱠᱮᱫᱟ ᱡᱮ ᱠᱳᱞᱠᱟᱛᱟ ᱨᱮ ᱡᱟᱦᱟᱸ ᱯᱮ ᱵᱤᱫᱷᱟᱭᱚᱠ ᱴᱷᱮᱱ ᱱᱩᱱᱟᱹᱜ ᱠᱟᱹᱣᱰᱤ ᱥᱟᱶᱛᱮ ᱠᱚ ᱮᱨᱮᱥᱴ ᱠᱟᱜ ᱠᱚᱣᱟ, ᱱᱚᱣᱟ ᱤᱫᱤ ᱠᱟᱛᱮ ᱥᱳᱱᱤᱭᱟ ᱜᱟᱱᱫᱷᱤ ᱱᱤᱛᱚᱜ ᱜᱟᱢᱵᱷᱤᱨ ᱨᱮ ᱢᱮᱱᱟᱭ ᱠᱟᱫᱮᱭᱟ᱾ ᱚᱱᱟ ᱞᱟᱹᱜᱤᱫ ᱛᱮ ᱯᱟᱨᱴᱤ ᱯᱟᱦᱴᱟ ᱠᱷᱚᱱᱟᱜ ᱱᱩᱠᱩ ᱯᱮᱭᱟ ᱵᱤᱫᱷᱟᱭᱚᱠ ᱠᱚ ᱥᱟᱥᱯᱮᱱᱰ ᱠᱟᱜ ᱠᱚᱣᱟ᱾ ᱚᱵᱱᱤᱥ ᱯᱟᱱᱰᱮ ᱥᱟᱶ ᱥᱟᱶᱛᱮ ᱱᱚᱣᱟ ᱢᱟᱨᱟᱝ ᱠᱟᱛᱷᱟᱭ ᱩᱪᱷᱟᱹᱱ ᱠᱮᱫᱟ ᱡᱮ ᱡᱷᱟᱲᱠᱷᱚᱸᱰ ᱯᱚᱱᱚᱛ ᱨᱮ ᱦᱮᱢᱚᱱᱛ ᱥᱚᱨᱠᱟᱨ ᱧᱩᱨ ᱞᱟᱹᱜᱤᱫ ᱛᱮ ᱢᱤᱫᱴᱮᱡ ᱯᱚᱱᱚᱛ ᱨᱮᱱ ᱢᱩᱠᱷᱭᱚᱢᱚᱱᱛᱨᱤ ᱦᱚᱸ ᱡᱚᱯᱲᱟᱣ ᱢᱮᱱᱟᱭ ᱠᱟᱫᱮᱭᱟ ᱟᱨ ᱩᱱᱤ ᱢᱩᱠᱷᱭᱚᱢᱚᱱᱛᱨᱤ ᱠᱚᱝᱜᱨᱮᱥ ᱨᱮᱱ ᱥᱟᱱᱟᱢ ᱵᱤᱫᱷᱟᱭᱚᱠ ᱠᱚ ᱴᱷᱮᱱ ᱟᱡᱟᱜ ᱡᱳᱜᱟᱡᱳᱜ ᱮ ᱫᱚᱦᱚ ᱟᱠᱟᱫᱟ᱾ विशेष रूप से आप सब जानते हैं कि झारखंड की चुनी हुई सरकार को पिछले 2 सालों से सतत एक जैसा प्रयत्न शुरू है कि उसको किसी प्रकार से अस्थिर किया जाए, उसे कमज़ोर किया जाए, वहाँ पर सत्ता परिवर्तन किया जाए। और इसके चलते हुए समय समय पर वहाँ के विधायकों से संपर्क साधकर, उनको आतंकित कर, उन्हें लोभ लुभावन देकर ये कोशिश सतत चालू रही। इससे पहले भी चंद महीनों पहले कुछ विधायकों के साथ संपर्क करते हुए भारतीय जनता पार्टी के नेताओं के खिलाफ एक एफआईआर भी रांची में दर्ज की गई थी, जिसका केस अभी भी शुरू है। लेकिन उसे भी नजरअंदाज कर कर जिस प्रकार से कोशिश हर विधायकों की, और इसकी कोशिश में मैं आपको बता दूं कि बहुत ही ऊंचे पद पर एक राज्य के मुख्यमंत्री स्वयं माननीय विधायकों से सीधा संपर्क कर रहे हैं। केंद्र के मंत्री उन्हें आतंकित और धमकाने का प्रयत्न कर रहे हैं। ᱥᱟᱶ ᱥᱟᱶᱛᱮ ᱱᱩᱠᱩ ᱵᱤᱫᱷᱟᱭᱚᱠ ᱪᱮᱛᱟᱱ ᱨᱮ ᱟᱠᱚᱣᱟᱜ ᱱᱚᱡᱚᱨ ᱦᱚᱸᱠᱚ ᱫᱚᱦᱚ ᱟᱠᱟᱫᱟ᱾ ᱚᱵᱱᱤᱥ ᱯᱟᱱᱰᱮ ᱥᱟᱶ ᱥᱟᱶᱛᱮ ᱵᱤᱡᱮᱯᱤ ᱪᱮᱛᱟᱱ ᱨᱮᱦᱚᱸ ᱛᱮᱨᱟᱝ ᱠᱟᱛᱮ ᱞᱟᱹᱭ ᱠᱮᱫᱟ ᱡᱮ ᱵᱤᱫᱷᱟᱭᱚᱠ ᱠᱚ ᱱᱤᱡᱮᱨ ᱡᱚᱯᱲᱟᱣ ᱨᱮ ᱫᱚᱦᱚ ᱞᱟᱹᱜᱤᱫ ᱛᱮ ᱵᱤᱡᱮᱯᱤ ᱪᱮᱛᱟᱱ ᱨᱮ ᱨᱟᱸᱪᱤ ᱨᱮ ᱢᱤᱫᱴᱟᱝ ᱢᱟᱢᱞᱟ ᱦᱚᱸᱠᱚ ᱫᱚᱨᱡᱽ ᱠᱮᱫᱟ, ᱢᱮᱱᱠᱷᱟᱱ ᱱᱤᱛ ᱦᱚᱸ ᱮᱢᱮᱞᱮ ᱠᱚ ᱛᱟᱭᱚᱢ ᱨᱮ ᱵᱤᱡᱮᱯᱤ ᱞᱟᱜᱟᱣ ᱢᱮᱱᱟᱜ ᱟᱠᱟᱫ ᱠᱚᱣᱟ᱾ ᱱᱚᱣᱟ ᱡᱟᱦᱟᱸ ᱯᱮᱭᱟ ᱵᱤᱫᱷᱟᱭᱚᱠ ᱠᱚ ᱥᱟᱥᱯᱮᱱᱰ ᱠᱮᱫ ᱠᱚᱣᱟ ᱠᱚᱝᱜᱨᱮᱥ ᱨᱮ, ᱢᱟᱢᱞᱟ ᱪᱮᱫ ᱠᱟᱱᱟ ᱚᱱᱟ ᱦᱚᱸ ᱢᱤᱫ ᱪᱮᱛᱟᱱ ᱨᱮᱵᱚᱱ ᱱᱚᱡᱚᱨ ᱵᱚᱱ ᱫᱚᱦᱚ ᱞᱮᱜᱮ᱾ ᱦᱚᱞᱟ ᱢᱮᱱᱫᱚ 30 ᱡᱩᱞᱟᱭ ᱦᱤᱞᱳᱜ ᱣᱮᱥᱴ ᱵᱮᱝᱜᱚᱞ ᱨᱮᱭᱟᱜ ᱨᱟᱱᱤᱦᱟᱴᱤ ᱢᱳᱲ ᱨᱮ ᱦᱟᱣᱲᱟ ᱨᱮᱱ ᱜᱨᱟᱢᱤᱱ ᱯᱩᱞᱤᱥ ᱠᱚ ᱪᱮᱠᱤᱝ ᱚᱠᱛᱚ ᱡᱷᱟᱲᱠᱷᱚᱸᱰ ᱠᱚᱝᱜᱨᱮᱥ ᱵᱤᱫᱷᱟᱭᱚᱠ ᱟᱜ ᱜᱟᱹᱰᱤ ᱠᱚ ᱟᱴᱚᱠ ᱞᱮᱫᱼᱟ᱾ ᱜᱟᱹᱰᱤ ᱟᱴᱚᱠ ᱠᱮᱫ ᱛᱟᱭᱚᱢ ᱚᱱᱟ ᱠᱷᱚᱱᱟᱜ ᱠᱚᱝᱜᱨᱮᱥ ᱵᱤᱫᱷᱟᱭᱚᱠ ᱰᱟᱠᱛᱟᱨ ᱤᱨᱯᱷᱟᱱ ᱟᱱᱥᱟᱨᱤ, ᱨᱟᱡᱮᱥ ᱠᱟᱪᱷᱟᱯ ᱟᱨ ᱱᱚᱢᱚᱱ ᱵᱤᱠᱥᱟᱞ ᱚᱱᱟ ᱜᱟᱹᱰᱤ ᱨᱮᱠᱚ ᱛᱟᱦᱮᱸ ᱠᱟᱱᱟ᱾ ᱚᱱᱟ ᱜᱟᱹᱰᱤ ᱥᱟᱶᱛᱮ ᱜᱟᱹᱰᱤ ᱨᱮ ᱛᱟᱦᱮᱸ ᱠᱟᱱ ᱟᱹᱰᱤ ᱜᱟᱱ ᱠᱟᱹᱣᱰᱤ ᱦᱚᱸᱠᱚ ᱡᱚᱯᱚᱫ ᱠᱟᱫ ᱛᱟᱦᱮᱱᱟ ᱯᱩᱞᱤᱥ᱾ ᱵᱟᱲᱟᱭ ᱠᱟᱱᱟ ᱡᱟᱦᱟᱸ ᱛᱤᱱᱟᱹᱜ ᱠᱟᱹᱣᱰᱤ ᱠᱚ ᱧᱟᱢ ᱟᱠᱟᱫᱟ ᱚᱱᱟ ᱠᱟᱹᱣᱰᱤ ᱫᱚ ᱦᱩᱭᱩᱜ ᱠᱟᱱᱟ 49 ᱞᱟᱠᱷ ᱴᱟᱠᱟ᱾ ᱯᱩᱞᱤᱥ ᱱᱚᱣᱟ ᱜᱟᱹᱰᱤ ᱟᱴᱚᱠ ᱠᱮᱫᱮ ᱛᱟᱭᱚᱢ ᱯᱩᱞᱤᱥᱟᱜ ᱞᱟᱹᱭ ᱡᱮ ᱱᱚᱣᱟ ᱠᱷᱚᱵᱚᱨ ᱢᱟᱲᱟᱝ ᱠᱷᱚᱱ ᱠᱚ ᱵᱟᱲᱟᱭ ᱠᱟᱫ ᱛᱟᱦᱮᱱᱟ ᱡᱮ ᱡᱷᱟᱲᱠᱷᱚᱸᱰ ᱨᱤᱱᱤᱡ ᱯᱮᱭᱟ ᱮᱢᱮᱞᱮ ᱱᱚᱛᱮ ᱠᱚ ᱥᱮᱴᱮᱨᱚᱜ ᱠᱟᱱᱟ ᱟᱨ ᱱᱩᱠᱩ ᱯᱩᱞᱤᱥ ᱛᱟᱲᱟᱜ ᱛᱟᱦᱮᱱ ᱠᱷᱟᱹᱛᱤᱨ ᱛᱮ ᱱᱩᱠᱩ ᱯᱮᱭᱟ ᱵᱤᱫᱷᱟᱭᱚᱠ ᱠᱚ ᱥᱟᱵ ᱠᱮᱫ ᱠᱚᱣᱟ᱾ ᱥᱟᱵ ᱠᱮᱫᱮ ᱛᱟᱭᱚᱢ ᱱᱤᱛᱚᱜ ᱱᱚᱣᱟ ᱢᱟᱢᱞᱟ ᱨᱮ ᱯᱮᱭᱟ ᱵᱤᱫᱷᱟᱭᱚᱠ ᱥᱟᱶᱛᱮ ᱟᱨᱦᱚᱸ ᱵᱟᱨ ᱦᱚᱲ ᱠᱚ ᱮᱨᱮᱥᱴ ᱠᱟᱜ ᱠᱚᱣᱟ᱾ ᱱᱩᱠᱩ ᱯᱮᱱᱮ ᱵᱤᱫᱷᱟᱭᱚᱠ ᱥᱟᱥᱯᱮᱱᱰ ᱠᱮᱫ ᱛᱟᱭᱚᱢ ᱡᱷᱟᱲᱠᱷᱚᱸᱰ ᱯᱚᱱᱚᱛ ᱨᱤᱱᱤᱡ ᱯᱚᱱᱚᱛ ᱯᱟᱨᱥᱮᱛ ᱟᱨ ᱵᱮᱨᱢᱚ ᱨᱤᱱᱤᱡ ᱵᱤᱫᱷᱟᱭᱚᱠ ᱚᱱᱩᱯ ᱥᱤᱝ ᱨᱟᱸᱪᱤ ᱨᱮᱭᱟᱜ ᱟᱨᱜᱳᱲᱟ ᱛᱷᱟᱱᱟ ᱨᱮ ᱥᱮᱴᱮᱨ ᱞᱮᱱᱟ ᱠᱤᱱ᱾ थाना में देखिए, निश्चित रूप से जब थाना में आदमी आता है तो कोई संदर्भ ही होता है और संदर्भ ये था कि जो जिस तरह की घटनाएं सामने आई है, उस संदर्भ में जो अनूप सिंह जी को जानकारी थी, उन्होंने अपनी जानकारी देने का काम किया। दीपक प्रकाश जी का साफ कोई मकसद नहीं, वैसा नहीं है, जो पूर्व के भांति मैंने एफआईआर किया था, उसका आज उजागर होने का संभावना है, क्योंकि जिस तरीके दीपक प्रकाश जी की अपनी समझ है, जितनी समझ होती है उतनी ही बात करते हैं। अब कोई ये थोड़ी कहेगा कि हम सरकार को अस्थिर करना चाहते थे, उसमें विफल हो गए। तो उनकी अपनी समझ है, उस समझ के साथ वो बात करते हैं, करने दीजिए। प्रदेश अध्यक्ष जी की नॉलेज में है, प्रभारी जी की नॉलेज में है। देखिए, अभी हमने, चूंकि हमारी पार्टी राष्ट्रीय पार्टी है, हम अपनी सारी बातों से अपने आला कमान को अवगत कराते हैं। हो सकता है क्षेत्र का सामान खरीदने और सारी बातों का जानकारी दे दी है। अब जैसे ही कुछ वहाँ से रिपोर्ट पर उनका निर्देश होगा, उसका पालन किया जाएगा। लेकिन हाँ, उसके तहत जो चीजें चल रही थी, हाँ, उसको एफआईआर में दर्शाया गया। नेम्ड ही एफआईआर हुआ। पैसे जो पकड़ाए हैं, क्या हकीकत क्या है? देखिए, वो तो इनकम टैक्स को देंगे। अगर ये पता होता तो फिर हम थाने नहीं आते। थाने इसलिए आए हैं कि इन सारी चीज़ों की जानकारी वो इकट्ठा करें। वो बताएंगे कि कहाँ से पैसा आया। ये वैसा नहीं है, जो पूर्व के भांति मैंने एफआईआर किया था, उसका आज उजागर होने का संभावना है, क्योंकि जिस तरीके से चीज़ें खराब हो रही है झारखंड में, हमारे विधायकों पे आरोप लगाया जा रहा है और पैसे पकड़ाए जा रहे हैं, तो मैं समझता हूँ कि उसको देखते हुए ये एफआईआर किया गया है। बाद बाकी प्रदेश अध्यक्ष जी के नॉलेज में है, प्रभारी जी के नॉलेज में है। और जो पैसा पकड़ाया 48 लाख रुपया, कोई बड़ा अमाउंट नहीं है। 48 लाख रुपया, तीन विधायक अपना हो सकता है क्षेत्र का सामान खरीदने जा रहे हो, तीन विधायक हो सकता है कि कुछ अपनी निजी कुछ खरीदारी करने जा रहे हो, तो 48 लाख रुपया कोई बड़ा अमाउंट नहीं है कि हम बोल दें कि ये है। लेकिन हाँ, उसके तहत जो चीजें चल रही थी, उसको एफआईआर में दर्शाया। ᱠᱚᱝᱜᱨᱮᱥ ᱨᱮᱱ ᱟᱹᱜᱩᱣᱟᱹᱱ ᱡᱟᱦᱟᱸ ᱞᱮᱠᱟ ᱠᱚ ᱞᱟᱹᱭᱮᱫ ᱠᱟᱱᱟ ᱡᱮ ᱵᱤᱡᱮᱯᱤ ᱱᱤᱛᱚᱜ ᱡᱷᱟᱲᱠᱷᱚᱸᱰ ᱥᱚᱨᱠᱟᱨ ᱧᱩᱨ ᱦᱚᱪᱚ ᱨᱮᱭᱟᱜ ᱠᱩᱨᱩᱢᱩᱴᱩ ᱨᱮ ᱢᱮᱱᱟᱭ ᱠᱟᱫᱮᱭᱟ᱾ ᱚᱱᱟ ᱠᱚ ᱞᱟᱹᱜᱤᱫ ᱛᱮ ᱡᱷᱟᱲᱠᱷᱚᱸᱰ ᱯᱚᱱᱚᱛ ᱨᱮᱱ ᱡᱟᱦᱟᱸ ᱛᱤᱱᱟᱹᱜ ᱜᱮ ᱠᱚᱝᱜᱨᱮᱥ ᱨᱮᱱ ᱮᱢᱮᱞᱮ ᱢᱮᱱᱟᱜ ᱠᱟᱜ ᱠᱚᱣᱟ, ᱩᱱᱠᱩ ᱵᱚᱫᱱᱟᱢ ᱦᱚᱪᱚ ᱞᱟᱹᱜᱤᱫ ᱛᱮ ᱠᱩᱨᱩᱢᱩᱴᱩᱭᱮᱫᱟᱭ᱾ ᱢᱮᱱᱠᱷᱟᱱ ᱱᱚᱣᱟ ᱤᱫᱤ ᱠᱟᱛᱮ ᱵᱤᱡᱮᱯᱤ ᱨᱮᱱ ᱟᱹᱜᱩᱣᱟᱹᱱ ᱪᱮᱫ ᱠᱚ ᱢᱮᱱ ᱠᱟᱫᱟ, ᱚᱱᱟ ᱦᱚᱸᱵᱚᱱ ᱟᱸᱡᱚᱢ ᱠᱟᱜ ᱞᱮᱜᱮ᱾ से बंगाल में कांग्रेसी विधायकों के यहाँ से पैसे निकले हैं, इसका जवाब कांग्रेस और कांग्रेस के विधायकों को देना है। लेकिन जयराम रमेश जो आरोप लगा रहे हैं कि जयराम रमेश हमेशा आरोप लगाने वाले हैं, आरोप लगा करके भागने वाले हैं। वही जयराम रमेश है जिन्होंने झारखंड की धरती में आकर के यहाँ पर कई आदिवासी समाज को कलंकित करने का काम किया था। उन्होंने अपने टाइटल में, अपने उपनाम में परिवर्तन करने का काम किया था और कहा था कि मैं झारखंड की धरती का पुत्र हूँ, लेकिन दिल्ली जाने के बाद, कांग्रेस हारने के बाद वो झारखंड में नजर नहीं आए। ये वही जयराम रमेश है। और जयराम रमेश केवल बोलते हैं, भ्रम फैलाते हैं, सच बात उनके दिल में है, वो सच बात को बयां करें। ᱢᱤᱫ ᱡᱟᱦᱟᱸ ᱱᱩᱠᱩ ᱵᱤᱫᱷᱟᱭᱚᱠ ᱴᱷᱮᱱ ᱠᱷᱚᱱ 49 ᱞᱟᱠᱷ ᱴᱟᱠᱟ ᱯᱚᱭᱥᱟ ᱠᱚ ᱧᱟᱢ ᱟᱠᱟᱫᱟ, ᱱᱚᱣᱟ ᱯᱚᱭᱥᱟ ᱚᱠᱟ ᱠᱷᱚᱱᱟᱜ ᱦᱮᱡ ᱮᱱᱟ ᱱᱩᱠᱩ ᱴᱷᱮᱱ? ᱱᱩᱠᱩ ᱪᱮᱛᱟᱱ ᱨᱮ ᱡᱟᱦᱟᱸ ᱟᱨᱳᱯ ᱞᱟᱜᱟᱜ ᱠᱟᱱᱟ ᱡᱮ ᱡᱟᱦᱟᱸ ᱨᱟᱥᱴᱨᱚᱯᱚᱛᱤ ᱵᱟᱪᱷᱱᱟᱣ ᱦᱩᱭ ᱞᱮᱱᱟ, ᱱᱚᱣᱟ ᱨᱮ ᱠᱨᱚᱥ ᱵᱷᱳᱴᱤᱝ ᱠᱷᱟᱹᱛᱤᱨ ᱛᱮ ᱱᱚᱣᱟ ᱠᱟᱹᱣᱰᱤ ᱠᱚ ᱧᱟᱢ ᱟᱠᱟᱫᱟ᱾ ᱢᱮᱱᱠᱷᱟᱱ ᱥᱟᱹᱨᱤ ᱪᱮᱫ ᱠᱟᱱᱟ, ᱱᱚᱣᱟ ᱠᱚ ᱤᱫᱤ ᱠᱟᱛᱮ ᱱᱤᱛᱚᱜ ᱛᱩᱱᱠᱷᱤ ᱛᱚᱞᱟᱥ ᱪᱟᱞᱟᱜ ᱠᱟᱱᱟ᱾ ᱥᱟᱶ ᱥᱟᱶᱛᱮ ᱱᱚᱣᱟ ᱦᱚᱸ ᱵᱟᱰᱟᱭ ᱠᱟᱱᱟ ᱡᱮ ᱡᱷᱟᱲᱠᱷᱚᱸᱰ ᱯᱚᱱᱚᱛ ᱨᱮᱭᱟᱜ ᱨᱟᱡᱽᱟᱹᱨᱤ ᱨᱮ ᱱᱤᱛᱚᱜ ᱠᱟᱛᱷᱟ ᱨᱟᱯᱟᱪᱟᱜ ᱟᱹᱰᱤ ᱡᱟᱹᱥᱛᱤ ᱜᱮ ᱥᱤᱨᱡᱟᱹᱣ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱜᱼᱟ ᱵᱚᱱ ᱱᱚᱣᱟ ᱡᱟᱦᱟᱸ ᱠᱟᱛᱷᱟ ᱨᱟᱯᱟᱪᱟᱜ ᱱᱤᱛᱚᱜ ᱥᱤᱨᱡᱟᱹᱣ ᱠᱟᱱᱟ, ᱡᱟᱦᱟᱸ ᱞᱮᱠᱟ ᱣᱮᱥᱴ ᱵᱮᱝᱜᱚᱞ ᱯᱚᱱᱚᱛ ᱨᱮᱭᱟᱜ ᱦᱟᱣᱲᱟ ᱠᱷᱚᱱᱟᱜ ᱡᱟᱦᱟᱸ ᱫᱚ ᱯᱮᱭᱟ ᱠᱚᱝᱜᱨᱮᱥ ᱨᱮᱱ ᱵᱤᱫᱷᱟᱭᱚᱠᱟᱜ ᱜᱟᱹᱰᱤ ᱠᱷᱚᱱᱟᱜ ᱡᱟᱦᱟᱸ ᱱᱤᱛᱚᱜ ᱠᱟᱹᱣᱰᱤ ᱧᱟᱢ ᱟᱠᱟᱱᱟ, ᱱᱚᱣᱟ ᱠᱟᱹᱣᱰᱤ ᱧᱟᱢᱮᱱ ᱛᱟᱭᱚᱢ ᱡᱟᱦᱟᱸ ᱵᱚᱱ ᱧᱮᱞ ᱠᱟᱱᱟ, ᱡᱟᱦᱟᱸ ᱵᱮᱨᱢᱳ ᱨᱤᱱᱤᱡ ᱡᱟᱦᱟᱸᱭ ᱵᱤᱫᱷᱟᱭᱚᱠ ᱢᱮᱱᱟᱭ ᱠᱟᱫᱮᱭᱟ, ᱚᱱᱩᱯ ᱥᱤᱝ ᱡᱟᱦᱟᱸᱭ ᱢᱮᱱᱟᱜ ᱠᱟᱫᱮᱭᱟ, ᱩᱱᱤ ᱪᱟᱞᱟᱣ ᱠᱟᱛᱮ ᱛᱮᱦᱮᱧ ᱟᱨᱜᱳᱲᱟ ᱛᱷᱟᱱᱟ ᱨᱮ FIR ᱮ ᱫᱟᱨᱡᱽ ᱠᱮᱫᱟᱭ᱾ ᱟᱨ ᱚᱱᱟ FIR ᱨᱮ ᱪᱮᱫ ᱚᱞ ᱢᱮᱱᱟᱜ ᱠᱟᱫᱟ, ᱱᱟᱥᱮᱭᱟᱜ ᱢᱤᱫ ᱱᱚᱡᱚᱨ ᱵᱚᱱ ᱫᱚᱦᱚᱭᱟ᱾ ᱟᱨ ᱪᱮᱫ ᱠᱚ ᱚᱱᱟ FIR ᱦᱚᱛᱮᱡ ᱛᱮ ᱚᱞ ᱢᱮᱱᱟᱜ ᱠᱟᱫᱟ, ᱟᱵᱚ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱨᱮ FIR ᱨᱮ ᱚᱞ ᱢᱮᱱᱟᱜ ᱠᱟᱫᱟ ᱡᱮ ᱵᱤᱫᱷᱟᱭᱚᱠ ᱠᱚ 10 ᱠᱳᱴᱤ ᱴᱟᱠᱟ ᱮᱢᱚᱜ ᱨᱮᱭᱟᱜ ᱥᱟᱶᱛᱮ ᱢᱤᱫᱴᱟᱝ ᱢᱚᱱᱛᱨᱤ ᱯᱚᱫ ᱮᱢᱚᱜ ᱨᱮᱭᱟᱜ ᱦᱚᱸ ᱠᱟᱛᱷᱟ ᱠᱚ ᱞᱟᱹᱭ ᱠᱟᱫᱟ᱾ ᱱᱚᱣᱟ ᱠᱟᱛᱷᱟ ᱟᱡ FIR ᱨᱮ ᱚᱞ ᱠᱟᱫᱟ᱾ ᱤᱱᱟᱹ ᱛᱟᱭᱚᱢ ᱧᱮᱞᱚᱜ ᱠᱟᱱᱟ ᱡᱮ ᱥᱟᱶᱛᱮ ᱱᱚᱣᱟ ᱟᱨᱳᱯ ᱦᱚᱸ ᱞᱟᱜᱟᱣ ᱠᱟᱫᱟ ᱡᱮ ᱱᱚᱣᱟ FIR ᱦᱚᱛᱮᱡ ᱛᱮ ᱱᱚᱣᱟ ᱧᱮᱞᱚᱜ ᱠᱟᱱᱟ ᱡᱮ ᱯᱮᱱᱮ ᱵᱤᱫᱷᱟᱭᱚᱠ ᱠᱚ BJP party ᱯᱟᱦᱴᱟ ᱠᱷᱚᱱᱟᱜ ᱯᱷᱳᱱ ᱦᱮᱡ ᱞᱮᱱᱟ᱾ ᱯᱷᱳᱱ ᱮᱱ ᱛᱟᱭᱚᱢ ᱩᱱᱠᱩ ᱠᱳᱞᱠᱟᱛᱟ ᱠᱷᱚᱱᱟᱜ ᱩᱱᱠᱩ ᱜᱩᱣᱟᱦᱟᱴᱤ ᱠᱚ ᱤᱫᱤ ᱠᱚ ᱨᱮᱭᱟᱜ ᱠᱟᱛᱷᱟ ᱵᱟᱲᱟᱭᱚᱜ ᱠᱟᱱᱟ᱾ ᱚᱱᱟ ᱞᱟᱹᱜᱤᱫ ᱛᱮ ᱵᱟᱲᱟᱭᱚᱜ ᱠᱟᱱᱟ ᱡᱮ ᱢᱤᱫᱴᱟᱝ MLA 10 ᱠᱳᱴᱤ ᱴᱟᱠᱟ ᱮᱢᱚᱜ ᱨᱮᱭᱟᱜ ᱠᱟᱛᱷᱟ BJP party ᱠᱷᱚᱱᱟᱜ ᱵᱟᱲᱟᱭ ᱠᱟᱱᱟ᱾ ᱱᱚᱝᱠᱟ ᱟᱯᱷᱚᱛ, ᱱᱚᱝᱠᱟ ᱟᱨᱳᱯ ᱠᱚ ᱞᱟᱜᱟᱣ ᱠᱟᱫᱟ ᱠᱚᱝᱜᱨᱮᱥ ᱨᱮᱱ ᱡᱟᱦᱟᱸᱭ ᱵᱤᱫᱷᱟᱭᱚᱠ ᱢᱮᱱᱟᱭ ᱠᱟᱫᱮᱭᱟ ᱚᱱᱩᱯ ᱥᱤᱝ, ᱡᱟᱦᱟᱸ ᱩᱱᱤ ᱤᱫᱤ ᱠᱟᱛᱮ ᱡᱟᱦᱟᱸ ᱟᱨᱜᱳᱲᱟ ᱛᱷᱟᱱᱟ ᱨᱮ ᱩᱱᱤ FIR ᱠᱟᱫᱟ᱾ ᱥᱟᱶᱛᱮ ᱱᱚᱣᱟ ᱦᱚᱸ ᱵᱟᱲᱟᱭᱚᱜ ᱠᱟᱱᱟ ᱡᱮ ᱡᱟᱦᱟᱸ ᱤᱫᱤ ᱠᱟᱛᱮ ᱡᱟᱦᱟᱸ ᱫᱚ ᱵᱤᱫᱷᱟᱭᱚᱠ ᱡᱟᱦᱟᱸ ᱢᱮᱱᱟᱭ ᱠᱟᱫᱮᱭᱟ ᱨᱟᱡᱮᱥ ᱠᱟᱪᱷᱟᱯ ᱟᱨ ᱤᱨᱯᱷᱟᱱ ᱟᱱᱥᱟᱨᱤ, ᱱᱚᱣᱟ ᱞᱟᱹᱜᱤᱫ ᱛᱮ ᱠᱳᱞᱠᱟᱛᱟ ᱠᱚ ᱪᱟᱞᱟᱣ ᱠᱟᱱ ᱛᱟᱦᱮᱱᱟ᱾ ᱠᱳᱞᱠᱟᱛᱟ ᱠᱷᱚᱱ ᱚᱸᱰᱮ ᱠᱷᱚᱱ ᱰᱟᱭᱨᱮᱠᱴ ᱠᱚ ᱪᱟᱞᱟᱣ ᱠᱚᱜᱼᱟ ᱜᱩᱣᱟᱦᱟᱴᱤ᱾ ᱜᱩᱣᱟᱦᱟᱴᱤ ᱨᱮ ᱡᱟᱦᱟᱸᱭ ᱚᱸᱰᱮ ᱦᱮᱢᱚᱱᱛ ᱵᱤᱥᱣᱟ ᱥᱚᱨᱢᱟ, ᱡᱟᱦᱟᱸ ᱫᱚ ᱟᱥᱟᱢ ᱯᱚᱱᱚᱛ ᱨᱤᱱᱤᱡ CM ᱠᱟᱱᱟᱭ, ᱩᱱᱤ ᱥᱟᱶ ᱦᱚᱸ ᱧᱟᱯᱟᱢᱚᱜ ᱨᱮᱭᱟᱜ ᱠᱟᱛᱷᱟ ᱦᱚᱸ ᱱᱚᱣᱟ FIR copy ᱨᱮ ᱚᱞ ᱢᱮᱱᱟᱜ ᱟᱠᱟᱫᱟ᱾ ᱟᱵᱚ ᱵᱚᱱ ᱧᱮᱞ ᱫᱟᱲᱮᱭᱟᱜ ᱠᱟᱱᱟ᱾ ᱤᱱᱟᱹ ᱛᱟᱭᱚᱢ ᱩᱱᱠᱩ ᱦᱚᱞᱟ ᱛᱤᱠᱤᱱ ᱵᱤᱨ ᱠᱳᱞᱠᱟᱛᱟ ᱛᱮᱠᱚ ᱪᱟᱞᱟᱣ ᱠᱟᱱ ᱛᱟᱦᱮᱱᱟ᱾ ᱠᱳᱞᱠᱟᱛᱟ ᱠᱷᱚᱱ ᱩᱱᱠᱩ ᱪᱟᱞᱟᱣ ᱠᱟᱛᱮ ᱚᱸᱰᱮ ᱠᱷᱚᱱ ᱜᱩᱣᱟᱦᱟᱴᱤ ᱪᱟᱞᱟᱜ ᱨᱮᱭᱟᱜ ᱠᱟᱛᱷᱟ ᱛᱟᱦᱮᱸ ᱠᱟᱱᱟ, ᱱᱚᱝᱠᱟ ᱱᱚᱣᱟ FIR copy ᱨᱮ ᱚᱞ ᱢᱮᱱᱟᱜ ᱟᱠᱟᱫᱟ᱾ ᱢᱮᱱᱠᱷᱟᱱ ᱱᱚᱣᱟ ᱨᱮ ᱠᱚᱝᱜᱨᱮᱥ ᱨᱮᱱ ᱡᱟᱦᱟᱸᱭ ᱟᱹᱜᱩᱣᱟᱹᱱ, ᱠᱚᱝᱜᱨᱮᱥ ᱨᱮᱱ ᱡᱟᱦᱟᱸᱭ MLA ᱠᱚ ᱥᱟᱵ ᱠᱟᱜ ᱠᱚᱣᱟ, ᱩᱱᱠᱩ ᱴᱷᱮᱱ ᱡᱟᱦᱟᱸ ᱠᱷᱚᱵᱚᱨ ᱵᱟᱲᱟᱭᱚᱜ ᱠᱟᱱᱟ ᱡᱮ ᱩᱱᱠᱩ ᱠᱚᱣᱟᱜ ᱞᱟᱹᱭ ᱡᱮ ᱩᱱᱠᱩ ᱫᱚ ᱠᱳᱞᱠᱟᱛᱟ ᱨᱮᱭᱟᱜ ᱵᱟᱲᱟ ᱵᱟᱡᱟᱨ ᱠᱷᱚᱱᱟᱜ ᱩᱱᱠᱩ ᱠᱤᱪᱨᱤᱡ ᱠᱤᱨᱤᱧ, ᱢᱮᱱᱫᱚ ᱥᱟᱹᱲᱤ ᱠᱤᱨᱤᱧ ᱠᱚ ᱪᱟᱞᱟᱣ ᱠᱟᱱ ᱛᱟᱦᱮᱱᱟ᱾ ᱩᱱᱠᱩ ᱡᱟᱦᱟᱸ ᱛᱤᱱᱟᱹᱜ ᱦᱚᱱᱚᱛ ᱨᱮᱱ ᱦᱚᱲ ᱢᱮᱱᱟᱜ ᱠᱟᱜ ᱠᱚᱣᱟ, ᱩᱱᱠᱩ ᱟᱠᱚ ᱯᱟᱦᱴᱟ ᱠᱷᱚᱱᱟᱜ ᱥᱟᱹᱲᱤ, ᱫᱷᱩᱛᱤ ᱠᱚ ᱮᱢᱟ ᱠᱚᱣᱟ᱾ ᱱᱚᱣᱟ ᱞᱟᱹᱜᱤᱫ ᱛᱮ ᱩᱱᱠᱩ ᱠᱟᱹᱣᱰᱤ ᱠᱚ ᱤᱫᱤ ᱟᱠᱟᱫ ᱛᱟᱦᱮᱱᱟ᱾ ᱱᱚᱣᱟ ᱠᱚ ᱤᱫᱤ ᱠᱟᱛᱮ ᱜᱮ ᱧᱮᱞ ᱜᱟᱱᱚᱜ ᱠᱟᱱᱟ ᱡᱮ ᱱᱚᱝᱠᱟᱱᱟᱜ ᱯᱟᱹᱣᱲᱤ ᱠᱚ ᱞᱟᱦᱟ ᱟᱠᱟᱫ ᱛᱟᱦᱮᱱᱟ᱾ ᱱᱚᱣᱟ ᱠᱚ ᱤᱫᱤ ᱠᱟᱛᱮ ᱱᱤᱛᱚᱜ ᱡᱟᱦᱟᱸ ᱛᱤᱱᱟᱹᱜ ᱱᱤᱛᱚᱜ ᱢᱮᱱ ᱜᱟᱱᱚᱜᱼᱟ, ᱡᱟᱦᱟᱸ ᱛᱤᱱᱟᱹᱜ ᱡᱮ ᱮᱴᱠᱮᱴᱚᱬᱮ ᱢᱮᱱᱟᱜ ᱟᱠᱟᱫᱟ ᱥᱮ ᱱᱤᱛᱚᱜ ᱡᱟᱦᱟᱸ ᱛᱤᱱᱟᱹᱜ ᱜᱮ ᱱᱚᱣᱟ ᱠᱟᱛᱷᱟ ᱨᱟᱯᱟᱪᱟᱜ ᱛᱚᱸᱜᱮ ᱢᱮᱱᱟᱜ ᱟᱠᱟᱫᱟ, ᱱᱚᱣᱟ ᱪᱟᱞᱟᱜ ᱠᱟᱱᱟ᱾ ᱢᱮᱱ ᱜᱟᱱᱚᱜᱼᱟ, ᱱᱚᱣᱟ ᱡᱟᱦᱟᱸ FIR ᱠᱚ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱨᱮ ᱠᱚᱝᱜᱨᱮᱥ ᱨᱮᱱ ᱟᱹᱜᱩᱣᱟᱹᱱ ᱠᱚ ᱱᱚᱣᱟ ᱟᱨᱳᱯ ᱠᱚ ᱞᱟᱜᱟᱣ ᱠᱟᱜᱼᱟ ᱡᱮ ᱢᱤᱫᱴᱟᱝ MLA ᱟᱜ ᱜᱚᱱᱚᱝ 10 ᱠᱳᱴᱤ ᱴᱟᱠᱟ ᱠᱚ ᱯᱷᱤᱠᱥ ᱠᱟᱜᱼᱟ, ᱱᱚᱝᱠᱟᱱ ᱠᱟᱛᱷᱟ ᱵᱟᱲᱟᱭ ᱠᱟᱱᱟ᱾ ᱱᱚᱣᱟ ᱠᱚ ᱵᱟᱵᱚᱫ ᱛᱮ ᱟᱨᱦᱚᱸ ᱥᱟᱢᱤᱞ ᱥᱮᱫ ᱵᱚᱱ ᱜᱟᱞᱢᱟᱨᱟᱜᱼᱟ᱾ ᱟᱠᱚ ᱠᱚᱝᱜᱨᱮᱥ ᱨᱮᱱ MLA ᱠᱚ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱨᱮ ᱤᱱᱟᱹ ᱛᱟᱭᱚᱢ ᱚᱸᱰᱮ ᱠᱳᱞᱠᱟᱛᱟ ᱠᱷᱚᱱᱟᱜ ᱜᱩᱣᱟᱦᱟᱴᱤ ᱤᱫᱤ ᱨᱮᱭᱟᱜ ᱡᱟᱦᱟᱸ ᱠᱟᱛᱷᱟ ᱦᱤᱡᱩᱜ ᱠᱟᱱᱟ, ᱱᱚᱣᱟ ᱠᱚ ᱵᱟᱵᱚᱫ ᱛᱮ ᱥᱟᱢᱤᱞ ᱥᱮᱫ ᱵᱚᱱ ᱜᱟᱞᱢᱟᱨᱟᱜᱼᱟ᱾ ᱤᱧ ᱥᱟᱶᱛᱮ ᱵᱟᱨᱭᱟ ᱱᱤᱛ ᱯᱮᱲᱟᱭ ᱡᱚᱯᱲᱟᱣ ᱢᱮᱱᱟᱜ ᱠᱟᱜ ᱠᱤᱱᱟᱹ, ᱡᱚᱭᱨᱟᱢ ᱦᱟᱸᱥᱫᱟ ᱜᱚᱢᱠᱮ ᱠᱚᱝᱜᱨᱮᱥ ᱯᱟᱦᱴᱟ ᱠᱷᱚᱱᱟᱜ, ᱟᱨ ᱤᱧ ᱥᱟᱶᱛᱮ ᱢᱮᱱᱟᱭ ᱠᱟᱫᱮᱭᱟ ᱯᱚᱨᱤᱛᱳᱥ ᱜᱚᱢᱠᱮ, ᱡᱟᱦᱟᱸ ᱫᱚ BJP party ᱯᱟᱦᱴᱟ ᱠᱷᱚᱱᱟᱜ᱾ ᱢᱟ ᱜᱚᱢᱠᱮ, ᱛᱤᱦᱤᱧᱟᱜ ᱱᱚᱣᱟ ᱫᱚᱨᱵᱟᱨ ᱜᱟᱞᱚᱪ ᱟᱠᱷᱲᱟ ᱨᱮ ᱵᱟᱱᱟᱨ ᱜᱚᱢᱠᱮ ᱜᱮ ᱥᱟᱹᱜᱩᱱ ᱫᱟᱨᱟᱢ᱾ ᱡᱚᱦᱟᱨ ᱜᱚᱢᱠᱮ᱾ ᱡᱚᱦᱟᱨ, ᱡᱚᱦᱟᱨ, ᱟᱹᱰᱤ ᱡᱚᱦᱟᱨ᱾ ᱮᱠᱟᱞ, ᱯᱚᱨᱤᱛᱳᱥ ᱜᱚᱢᱠᱮ ᱴᱷᱮᱱ ᱪᱟᱞᱟᱜᱼᱟ᱾ ᱯᱚᱨᱤᱛᱳᱥ ᱥᱚᱨᱮᱱ ᱜᱚᱢᱠᱮ, ᱡᱟᱦᱟᱸ ᱞᱮᱠᱟ ᱧᱮᱞᱚᱜ ᱠᱟᱱᱟ ᱡᱮ ᱠᱚᱝᱜᱨᱮᱥ ᱯᱟᱨᱴᱤ ᱠᱷᱚᱱᱟᱜ ᱡᱟᱦᱟᱸ ᱞᱮᱠᱟ ᱟᱯᱚᱛ ᱞᱟᱜᱟᱣ ᱠᱟᱱᱟ ᱡᱮ ᱡᱷᱟᱲᱠᱷᱚᱸᱰ ᱥᱚᱨᱠᱟᱨ ᱱᱤᱛᱚᱜ ᱨᱟᱹᱯᱩᱫ ᱨᱮᱭᱟᱜ ᱠᱩᱨᱩᱢᱩᱴᱩᱭᱮᱫᱟ, ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱢᱟᱱᱮ ᱯᱟᱨᱴᱤ ᱥᱮᱫ ᱠᱷᱚᱱ ᱚᱠᱟ ᱢᱮᱱ ᱨᱮᱭᱟᱜ, ᱱᱚᱣᱟ ᱫᱚ ᱛᱤᱦᱤᱧ ᱯᱟᱹᱦᱤᱞ ᱨᱮ ᱱᱚᱰᱮ ᱦᱚᱸ ᱱᱤᱛᱚᱜ ᱵᱷᱤᱡᱩᱣᱟᱞ ᱮᱢ ᱩᱫᱩᱜ ᱠᱮᱫ ᱛᱟᱵᱚᱱᱟ ᱜᱚᱢᱠᱮ᱾ ᱯᱟᱨᱴᱤ ᱨᱮᱱ ᱟᱞᱮ ᱨᱮᱱ ᱡᱟᱦᱟᱸᱭ ᱯᱨᱚᱫᱮᱥ ᱨᱮᱱ ᱚᱫᱽᱫᱷᱭᱚᱠᱥ ᱠᱟᱱᱟᱭ, ᱩᱱᱤ ᱜᱮ ᱥᱟᱯᱷᱟ ᱥᱟᱹᱯᱷᱤ ᱨᱚᱲ ᱪᱩᱠᱟᱹᱣ ᱠᱟᱜᱼᱟ᱾ ᱟᱫᱚ ᱮᱱᱦᱚᱸ ᱱᱚᱣᱟ ᱨᱮ ᱯᱨᱳᱜᱨᱟᱢ ᱨᱮᱢ ᱫᱮᱞᱟᱣ ᱠᱟᱣᱫᱤᱧ ᱛᱮ ᱤᱧ ᱦᱚᱸ ᱨᱚᱨᱚᱲ ᱜᱮ ᱦᱩᱭᱩᱜ ᱛᱤᱧᱟᱹ, ᱵᱟᱝ ᱨᱚᱲ ᱠᱟᱛᱮ ᱵᱟᱝ ᱜᱟᱱᱚᱜᱼᱟ᱾ ᱱᱤᱱᱟᱹᱜ ᱜᱤᱧ ᱢᱮᱱ ᱠᱮᱭᱟ, ᱠᱚᱝᱜᱨᱮᱥ ᱫᱚ ᱟᱠᱚᱨᱮᱱ ᱵᱤᱫᱷᱟᱭᱚᱠ ᱥᱟᱢᱵᱲᱟᱣ ᱠᱚ ᱞᱮᱠ ᱠᱟᱱᱟ ᱟᱨ ᱚᱠᱟ ᱥᱟᱹᱨᱤᱭᱟᱜ ᱠᱟᱱᱟ ᱚᱱᱟ ᱨᱮᱱᱟᱜ ᱡᱟᱸᱪ ᱟᱪᱚᱭ ᱠᱚ ᱞᱮᱠ ᱠᱟᱱᱟ᱾ ᱢᱤᱫ ᱥᱮᱫ ᱠᱚ ᱢᱮᱱᱫᱟ 10 ᱠᱟᱨᱳᱲ ᱴᱟᱠᱟ ᱠᱟᱛᱮ ᱢᱤᱢᱤᱫ ᱜᱚᱴᱮᱡ ᱵᱤᱫᱷᱟᱭᱚᱠ ᱠᱚ ᱠᱤᱨᱤᱧᱚᱜ ᱠᱟᱱᱟ, ᱟᱠᱚ ᱜᱮᱠᱚ ᱞᱟᱹᱭᱟ ᱢᱟᱛᱨᱚ 48 ᱞᱟᱠᱷ ᱴᱟᱠᱟ ᱧᱟᱢ ᱟᱠᱟᱱᱟ᱾ ᱤᱧ ᱫᱚ ᱱᱤᱱᱟᱹᱜ ᱜᱤᱧ ᱢᱮᱱ ᱠᱮᱭᱟ ᱡᱮ ᱠᱚᱝᱜᱨᱮᱥ ᱫᱚ ᱱᱤᱛᱚᱜ ᱥᱟᱠᱛᱮ ᱨᱮᱠᱚ ᱦᱮᱡ ᱟᱠᱟᱱᱟ᱾ ᱪᱮᱫ ᱠᱚ ᱢᱮᱱ ᱠᱮᱭᱟ ᱦᱚᱲᱛᱮ, ᱚᱱᱟ ᱴᱷᱤᱠ ᱥᱚᱵᱫᱚ ᱵᱟᱹᱧ ᱧᱟᱢ ᱫᱟᱲᱮᱭᱟᱜ ᱠᱟᱱᱟ᱾ ᱱᱤᱛᱚᱜ ᱱᱮᱥᱱᱟᱞ ᱦᱮᱨᱟᱞᱰ ᱢᱟᱢᱞᱟ ᱨᱮ ᱡᱮᱞᱮᱠᱟ ᱚᱫᱽᱫᱷᱭᱚᱠᱥ ED ᱨᱮᱭᱟᱜ ᱮ ᱥᱟᱢᱱᱟᱭᱮᱫ ᱛᱟᱠᱚᱣᱟ, ᱨᱟᱦᱩᱞ ᱜᱟᱱᱫᱷᱤ ᱡᱤ ED ᱨᱮᱭᱟᱜ ᱮ ᱥᱟᱢᱱᱟᱭᱮᱫ ᱛᱟᱠᱚᱣᱟ, ᱢᱟᱱᱚᱛᱟᱱ ᱥᱳᱱᱤᱭᱟ ᱜᱟᱱᱫᱷᱤ ᱡᱤ ED ᱨᱮᱱᱟᱜ ᱮ ᱥᱟᱢᱱᱟ, ᱟᱨ ᱥᱟᱱᱟᱢ ᱡᱟᱭᱜᱟ ᱨᱮ ᱩᱱᱠᱩ ᱫᱚ ᱟᱫᱚ ᱦᱟᱱᱟ ᱱᱚᱣᱟ ᱨᱚᱲ ᱠᱟᱛᱮ ᱟᱠᱚᱨᱮᱱ ᱵᱤᱫᱷᱟᱭᱚᱠ ᱥᱟᱝᱥᱚᱫ ᱠᱚ ᱵᱟᱧᱪᱟᱣ ᱨᱮᱭᱟᱜ ᱠᱟᱛᱷᱟ ᱠᱚ ᱢᱮᱱᱟ᱾ ᱪᱮᱫ ᱠᱟᱱᱟ ᱚᱱᱟ ᱨᱮᱱᱟᱜ ᱡᱟᱸᱪ ᱦᱩᱭᱩᱜ ᱢᱟ᱾ ᱵᱤᱫᱷᱟᱭᱚᱠ MLA ᱠᱟᱱᱟ ᱠᱚ ᱠᱚᱝᱜᱨᱮᱥ ᱨᱮᱱ, ᱯᱚᱥᱪᱤᱢ ᱵᱟᱝᱜᱟᱞ ᱨᱮᱠᱚ ᱥᱟᱵ ᱦᱚᱪᱚ ᱠᱟᱱᱟ, ᱚᱸᱰᱮ TMC ᱟᱜ ᱥᱚᱨᱠᱟᱨ ᱢᱮᱱᱟᱜᱼᱟ᱾ ᱪᱮᱫᱟᱜ ᱵᱟᱝ ᱠᱚ ᱡᱟᱸᱪ ᱦᱚᱪᱚᱭᱟ ᱢᱚᱡᱽ ᱛᱮ, ᱡᱮ ᱚᱠᱟ ᱠᱷᱚᱡ ᱯᱚᱭᱥᱟ ᱠᱚ ᱧᱟᱢ ᱠᱮᱫᱟ, ᱪᱤᱠᱟ ᱠᱟᱛᱮ ᱠᱚ ᱧᱟᱢ ᱠᱮᱫᱟ, ᱪᱮᱫ ᱠᱟᱹᱢᱤ ᱨᱮᱠᱚ ᱞᱟᱜᱟᱣᱮᱫ ᱛᱟᱦᱮᱸᱜᱼᱟ? ᱱᱤᱛ ᱜᱮ ᱢᱤᱫᱴᱮᱡ ᱠᱚᱝᱜᱨᱮᱥ ᱨᱮᱱ ᱯᱨᱚᱵᱚᱠᱛᱟᱭ ᱨᱚᱲᱮᱫ ᱛᱟᱦᱮᱸᱜᱼᱟ, ᱧᱩᱛᱩᱢ ᱵᱟᱹᱧ ᱵᱩᱡᱷᱟᱹᱣ ᱫᱟᱲᱮᱭᱟᱜ ᱛᱟᱭᱟ᱾ ᱩᱱᱤ ᱢᱟᱭ ᱢᱮᱱᱮᱫ ᱛᱟᱦᱮᱸᱜᱼᱟ ᱪᱮᱫ ᱠᱷᱟᱹᱨᱤᱫ ᱵᱤᱠᱨᱤ ᱞᱟᱹᱜᱤᱫ, ᱡᱟᱦᱟᱱᱟᱜ ᱞᱟᱹᱜᱤᱫ ᱠᱟᱞᱠᱟᱛᱟ ᱠᱚ ᱪᱟᱞᱟᱣ ᱞᱮᱱᱟ ᱟᱠᱚ ᱟᱠᱚᱣᱟᱜ ᱵᱤᱫᱷᱟᱱ ᱥᱚᱵᱷᱟ ᱪᱷᱮᱛᱨᱚ ᱞᱟᱹᱜᱤᱫ᱾ ᱟᱫᱚ ᱵᱤᱫᱷᱟᱭᱚᱠ ᱠᱚ ᱡᱩᱫᱤ ᱟᱠᱚ ᱨᱮᱱ ᱪᱷᱮᱛᱨᱚ ᱨᱮᱱ ᱡᱚᱱᱛᱟ ᱞᱟᱹᱜᱤᱫ 48 ᱞᱟᱠᱷ ᱴᱟᱠᱟ ᱥᱟᱵ ᱠᱟᱛᱮ ᱠᱚ ᱩᱰᱩᱠᱚᱜᱼᱟ, ᱛᱟᱦᱚᱞᱮ ᱱᱚᱣᱟ ᱨᱟᱡᱽ ᱨᱮᱭᱟᱜ ᱚᱵᱚᱥᱛᱷᱟ ᱪᱮᱫ ᱪᱟᱞᱟᱜ ᱠᱟᱱᱟ ᱟᱵᱚ ᱵᱩᱡᱷᱟᱹᱣ ᱫᱟᱲᱮᱭᱟᱜᱼᱟ᱾ ᱵᱤᱫᱷᱟᱭᱚᱠ ᱫᱚ ᱚᱠᱚᱭ ᱮᱢ ᱠᱟᱜ ᱠᱚᱣᱟ ᱱᱚᱣᱟ ᱚᱫᱷᱤᱠᱟᱨ ᱡᱮ ᱟᱠᱚ ᱛᱮᱠᱚ ᱠᱷᱟᱹᱨᱤᱫ ᱠᱟᱛᱮ ᱡᱟᱦᱟᱱ ᱥᱟᱢᱟᱱ ᱠᱚ ᱮᱢᱟ ᱠᱚᱣᱟ? ᱢᱤᱫᱴᱮᱡ ᱥᱤᱥᱴᱮᱢ ᱢᱮᱱᱟᱜᱼᱟ ᱱᱚᱰᱮ, ᱥᱤᱥᱴᱮᱢ ᱛᱮ ᱪᱟᱞᱟᱜᱼᱟ, ᱢᱟᱹᱡᱷᱤ ᱨᱮ ᱮᱢᱚᱜᱼᱟ ᱯᱚᱭᱥᱟ ᱥᱮ ᱪᱮᱠ ᱛᱮ ᱯᱚᱭᱥᱟ ᱪᱟᱞᱟᱜᱼᱟ ᱥᱮ ᱱᱚᱣᱟ ᱠᱮᱥ ᱠᱚ ᱟᱥᱮᱱ ᱵᱟᱲᱟᱭᱟ ᱩᱱᱟᱹᱜ? ᱮᱠᱟᱞ, ᱮᱠᱟᱞ᱾ ᱤᱧ ᱡᱚᱭᱨᱟᱢ ᱜᱚᱢᱠᱮ ᱴᱷᱮᱱ ᱪᱟᱞᱟᱜᱼᱟ᱾ ᱡᱚᱭᱨᱟᱢ ᱜᱚᱢᱠᱮ, ᱱᱚᱣᱟ ᱡᱟᱦᱟᱸ ᱯᱚᱨᱤᱛᱳᱥ ᱜᱚᱢᱠᱮ ᱞᱟᱹᱭ ᱠᱮᱜᱼᱟ ᱡᱮ ᱢᱤᱫᱴᱟᱝ ᱮᱢᱮᱞᱮ ᱡᱟᱦᱟᱸᱭ ᱪᱟᱞᱟᱜ ᱠᱟᱱᱟ, ᱱᱩᱱᱟᱹᱜ ᱠᱟᱹᱣᱰᱤ ᱮᱠᱟᱞ ᱤᱫᱤ ᱵᱟᱭ ᱞᱟᱹᱠᱛᱤ ᱠᱟᱱ ᱛᱟᱭᱟ, ᱚᱱᱟ ᱨᱮᱭᱟᱜ ᱢᱤᱫᱴᱟᱝ ᱯᱨᱚᱥᱮᱥ ᱢᱮᱱᱟᱜ ᱠᱟᱫᱟ᱾ ᱡᱚᱭᱨᱟᱢ ᱜᱚᱢᱠᱮ, ᱱᱚᱣᱟ ᱤᱫᱤ ᱠᱟᱛᱮ ᱟᱢᱟᱜ ᱪᱮᱫ ᱢᱮᱱ? ᱱᱚᱣᱟ ᱨᱮ ᱟᱹᱞᱤᱧᱟᱜ ᱵᱤᱥᱮᱥ ᱡᱟᱦᱟᱱᱟᱜ ᱢᱮᱱ ᱫᱚ ᱵᱟᱭ ᱦᱩᱭᱩᱜᱼᱟ, ᱠᱤᱱᱛᱩ ᱱᱚᱣᱟ ᱨᱮ ᱟᱨᱳᱯ ᱡᱟᱦᱟᱸ ᱞᱟᱜᱟᱣ ᱟᱠᱟᱱᱟ, ᱱᱚᱣᱟ ᱟᱨᱳᱯ ᱨᱮ ᱥᱟᱪᱪᱟᱭ ᱵᱟᱹᱱᱩᱜᱼᱟ᱾ ᱴᱷᱤᱠ ᱜᱮᱭᱟ᱾ ᱟᱨ ᱛᱮᱦᱮᱧ ᱱᱤᱱᱟᱹᱜ ᱢᱟᱭᱱᱟᱨ ᱡᱮ 48,000, 48 ᱞᱟᱠᱷ ᱨᱮᱱᱟᱝ ᱡᱮ ᱠᱟᱹᱣᱰᱤ ᱧᱟᱢ ᱟᱠᱟᱱᱟ, ᱟᱨ ᱱᱚᱰᱮ ᱦᱳ ᱦᱟᱞᱞᱟ ᱡᱟᱦᱟᱸ ᱦᱩᱭ ᱟᱠᱟᱱᱟ, ᱱᱚᱣᱟ ᱨᱮ ᱵᱟᱭ ᱵᱩᱡᱷᱟᱹᱜ ᱠᱟᱱᱟ ᱡᱮ ᱱᱩᱠᱩ ᱚᱠᱟ ᱠᱚ ᱪᱟᱞᱟᱜ ᱠᱟᱱ ᱛᱟᱦᱮᱸᱫ᱾ ᱟᱹᱵᱤᱱᱟᱜ ᱠᱟᱛᱷᱟ ᱛᱮ ᱢᱮᱱᱟᱜ ᱠᱚ ᱱᱩᱠᱩ ᱜᱩᱣᱟᱦᱟᱴᱤ ᱠᱚ ᱪᱟᱞᱟᱜ ᱠᱟᱱᱟ᱾ ᱟᱫᱚ ᱯᱩᱭᱥᱟᱹ ᱤᱫᱤ ᱠᱟᱛᱮ ᱜᱩᱣᱟᱦᱟᱴᱤ ᱪᱤᱠᱟ ᱠᱚ ᱪᱟᱞᱟᱜᱼᱟ? ᱢᱟᱱᱮ ᱡᱮᱛᱮ ᱨᱮ ᱡᱤᱱᱤᱥ ᱨᱮ ᱯᱨᱚᱥᱱᱚ ᱪᱤᱱᱦ ᱢᱮᱱᱟᱜᱼᱟ᱾ ᱮᱠᱟᱞ᱾ ᱱᱩᱠᱩ ᱱᱤᱥᱪᱤᱛ ᱨᱩᱯ ᱛᱮ ᱠᱟᱹᱦᱤ ᱢᱟᱱᱮ ᱵᱷᱟᱡᱽᱯᱟ ᱦᱟᱜ ᱫᱟᱵᱟᱵ ᱦᱮᱱᱟᱜᱼᱟ ᱟᱨ ᱵᱷᱟᱡᱽᱯᱟ ᱱᱩᱠᱩ ᱯᱷᱟᱸᱥᱟᱣ ᱞᱟᱹᱜᱤᱫ ᱛᱮ ᱱᱚᱣᱟ ᱥᱚᱲᱭᱚᱱᱛᱨᱚ ᱠᱚ ᱨᱟᱪᱟᱣ ᱟᱠᱟᱫᱼᱟ᱾ ᱮᱠᱟᱞ, ᱡᱚᱭᱨᱟᱢ ᱜᱚᱢᱠᱮ, ᱱᱟᱥᱮᱭᱟᱜ ᱤᱧ ᱠᱞᱤᱭᱟᱨ ᱵᱮᱱᱟ᱾ ᱱᱚᱣᱟ ᱡᱟᱦᱟᱸ ᱠᱚᱝᱜᱨᱮᱥ ᱨᱮᱱ ᱟᱹᱜᱩᱣᱟᱹᱱ ᱢᱮᱱᱟᱭ ᱠᱟᱫᱮᱭᱟ, ᱚᱱᱩᱯ ᱥᱤᱝ ᱡᱟᱦᱟᱸᱭ ᱢᱮᱱᱟᱭ ᱠᱟᱫᱮᱭᱟ, ᱵᱤᱫᱷᱟᱭᱚᱠ ᱠᱟᱱᱟᱭ, ᱡᱟᱦᱟᱸ ᱫᱚ ᱩᱱᱤ ᱜᱮ ᱱᱚᱣᱟ ᱟᱨᱳᱯ ᱞᱟᱜᱟᱣ ᱠᱟᱜᱼᱟ ᱡᱮ ᱩᱱᱠᱩ ᱠᱳᱞᱠᱟᱛᱟ ᱠᱷᱚᱱᱟᱜ ᱜᱩᱣᱟᱦᱟᱴᱤ ᱠᱚ ᱪᱟᱞᱟᱜ ᱠᱟᱱ ᱛᱟᱦᱮᱱᱟ᱾ ᱛᱚ ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ ᱢᱮᱱᱟᱜ ᱠᱟᱫᱟ? ᱧᱮᱞ ᱵᱤᱱ, ᱱᱚᱣᱟ ᱨᱮ ᱡᱟᱸᱪ ᱦᱩᱭᱩᱜᱼᱟ, ᱡᱟᱸᱪ ᱯᱚᱨᱮ ᱜᱮ ᱱᱚᱣᱟ ᱫᱚ ᱢᱟᱱᱮ ᱯᱨᱚᱢᱟᱱ ᱧᱟᱢᱚᱜᱼᱟ᱾ ᱵᱤᱱᱟᱹ ᱡᱟᱸᱪ ᱛᱮ ᱫᱚ ᱯᱨᱚᱢᱟᱱ ᱵᱟᱭ ᱧᱟᱢᱚᱜᱼᱟ ᱱᱚᱣᱟ ᱫᱚ᱾ ᱟᱨ ᱱᱩᱠᱩ ᱪᱮᱫ ᱢᱟᱨᱠᱮᱴᱤᱝ ᱠᱚ ᱪᱟᱞᱟᱣᱟ ᱥᱮ ᱥᱚᱨᱠᱟᱨ ᱜᱷᱮᱨᱟᱣ ᱞᱟᱹᱜᱤᱫ ᱠᱚ ᱪᱟᱞᱟᱣᱟ, ᱚᱱᱟ ᱡᱟᱸᱪ ᱯᱚᱨᱮ ᱜᱮ ᱯᱷᱮᱥᱞᱟᱜᱼᱟ᱾ ᱱᱤᱛ ᱫᱚ ᱵᱟᱭ ᱢᱮᱱ ᱫᱟᱲᱮᱭᱟᱜᱼᱟ᱾ ᱢᱮᱱ ᱢᱟᱲᱟᱝ ᱨᱮᱞᱤᱧ ᱢᱮᱱ ᱠᱮᱫ, ᱱᱚᱣᱟ ᱵᱟᱭ ᱥᱩᱵᱤᱫᱷᱟ᱾ ᱮᱠᱟᱞ, ᱮᱠᱟᱞ ᱜᱚᱢᱠᱮ, ᱡᱟᱦᱟᱸ ᱞᱮᱠᱟ ᱡᱟᱭᱨᱟᱢ ᱜᱚᱢᱠᱮ ᱢᱮᱱᱫᱟ, ᱱᱚᱣᱟ ᱡᱟᱸᱪ ᱦᱩᱭ ᱞᱮᱱᱠᱷᱟᱱ ᱱᱚᱣᱟ ᱵᱟᱲᱟᱭᱚᱜᱼᱟ᱾ ᱤᱱᱟᱹ ᱛᱟᱭᱚᱢ ᱡᱩᱫᱤ ᱤᱧ ᱯᱚᱨᱤᱛᱳᱥ ᱜᱚᱢᱠᱮ ᱴᱷᱮᱱ ᱪᱟᱞᱟᱜᱼᱟ, ᱯᱚᱨᱤᱛᱳᱥ ᱜᱚᱢᱠᱮ, ᱡᱩᱫᱤ ᱢᱮᱱ ᱜᱟᱱᱚᱜ ᱠᱟᱱᱟ, ᱡᱟᱦᱟᱸ ᱞᱮᱠᱟ ᱦᱚᱞᱟ ᱡᱟᱦᱟᱸ ᱠᱚ ᱱᱩᱠᱩᱣᱟᱜ ᱜᱟᱹᱰᱤ ᱠᱚ ᱛᱤᱸᱜᱩ ᱠᱮᱫᱟ, ᱜᱟᱹᱰᱤ ᱛᱤᱸᱜᱩ ᱛᱟᱭᱚᱢ ᱱᱚᱣᱟ ᱜᱟᱹᱰᱤ ᱡᱟᱦᱟᱸ ᱠᱟᱹᱣᱰᱤ ᱧᱟᱢ ᱟᱠᱟᱱᱟ, ᱯᱚᱭᱥᱟ ᱧᱟᱢ ᱟᱠᱟᱱᱟ, ᱯᱚᱭᱥᱟ ᱧᱟᱢᱮᱱ ᱛᱟᱭᱚᱢ ᱱᱚᱣᱟ ᱵᱟᱲᱟᱭᱚᱜ ᱠᱟᱱᱟ ᱡᱮ ᱩᱱᱠᱩ ᱠᱚ ᱠᱩᱞᱤ ᱞᱮᱫ ᱠᱚᱣᱟ ᱡᱮ, ᱡᱟᱦᱟᱸ ᱞᱮᱠᱟ ᱠᱚ ᱞᱟᱹᱭ ᱠᱮᱜᱼᱟ ᱡᱮ ᱟᱞᱮ ᱫᱚ ᱵᱟᱲᱟ ᱵᱟᱡᱟᱨ ᱞᱮ ᱪᱟᱞᱟᱜ ᱠᱟᱱᱟ, ᱠᱳᱞᱠᱟᱛᱟ ᱨᱮᱭᱟᱜ ᱵᱟᱲᱟ ᱵᱟᱡᱟᱨ ᱞᱮ ᱪᱟᱞᱟᱜ ᱠᱟᱱᱟ, ᱚᱸᱰᱮ ᱪᱟᱞᱟᱣ ᱠᱟᱛᱮ ᱟᱞᱮ ᱠᱤᱪᱨᱤᱡ ᱠᱤᱨᱤᱧ ᱞᱮ ᱪᱟᱞᱟᱣ ᱞᱮᱱᱟ, ᱠᱤᱪᱨᱤᱡ ᱠᱤᱨᱤᱧ ᱞᱮ ᱪᱟᱞᱟᱣ ᱞᱮᱱᱟ, ᱚᱸᱰᱮ ᱠᱷᱚᱱ ᱟᱞᱮ ᱚᱱᱟ ᱠᱤᱪᱨᱤᱡ ᱚᱲᱟᱜ ᱛᱮᱞᱮ ᱤᱫᱤᱭᱮᱫ ᱛᱟᱦᱮᱱᱟ᱾ ᱛᱚ ᱱᱚᱣᱟ ᱤᱫᱤ ᱠᱟᱛᱮ ᱜᱚᱢᱠᱮ, ᱱᱚᱣᱟ ᱨᱮ ᱪᱮᱫ ᱞᱮᱠᱟ ᱵᱩᱡᱷᱟᱹᱜ ᱠᱟᱱᱟ ᱡᱮ ᱪᱮᱫ ᱢᱮᱱᱟᱜ ᱟᱠᱟᱫᱟ ᱱᱚᱣᱟ ᱨᱮ, ᱡᱟᱦᱟᱸ ᱚᱱᱟ ᱠᱟᱛᱷᱟ ᱡᱟᱦᱟᱸ ᱠᱚ ᱞᱟᱹᱭ ᱠᱟᱜᱼᱟ ᱜᱚᱢᱠᱮ? ᱚᱱᱟ ᱠᱷᱚᱡ ᱯᱟᱹᱦᱤᱞ ᱜᱚᱢᱠᱮ, ᱡᱟᱦᱟᱸᱭ ᱵᱮᱨᱢᱚ ᱵᱤᱫᱷᱟᱭᱚᱠᱟᱜ ᱠᱟᱛᱷᱟ ᱵᱚᱱ ᱢᱮᱱᱟ, ᱚᱱᱩᱯ ᱡᱤ ᱡᱟᱦᱟᱸ ᱠᱟᱛᱷᱟᱭ ᱨᱚᱲ ᱟᱠᱟᱫ, ᱤᱧᱤᱧ ᱢᱮᱱ ᱠᱮᱭᱟ, ᱚᱱᱩᱯ ᱡᱤ ᱛᱤᱱ ᱨᱮᱠᱚ ᱮᱯᱨᱳᱪ ᱞᱮᱫᱮᱭᱟ, ᱡᱩᱫᱤ ᱚᱱᱟ ᱠᱟᱛᱷᱟ ᱥᱟᱹᱨᱤ ᱛᱟᱦᱮᱸ ᱠᱟᱱ ᱠᱷᱟᱱ, ᱛᱤᱱ ᱨᱮᱠᱚ ᱮᱯᱨᱳᱪ ᱞᱮᱫᱮᱭᱟ, ᱩᱱ ᱨᱮᱜᱮ ᱪᱮᱫᱟᱜ ᱵᱟᱝ ᱛᱷᱟᱱᱟᱭ ᱪᱟᱞᱟᱣ ᱞᱮᱱᱟ, ᱡᱩᱫᱤ ᱩᱱᱤᱭᱟᱜ ᱱᱤᱭᱚᱛ ᱥᱟᱯᱷᱟ ᱜᱮ ᱛᱟᱦᱮᱸ ᱠᱟᱱ ᱠᱷᱟᱱ? ᱥᱮ ᱟᱡ ᱦᱚᱸᱭ ᱨᱮᱴᱤᱝ ᱮᱫ ᱛᱟᱦᱮᱸᱜᱼᱟ ᱡᱮ ᱛᱷᱚᱲᱟ ᱵᱟᱹᱲᱛᱤᱧ ᱧᱟᱢ ᱞᱮᱠᱷᱟᱡ ᱵᱮᱥ ᱠᱚᱜ? ᱯᱟᱹᱦᱤᱞ ᱢᱟ ᱩᱱᱤ ᱦᱚᱸᱭ ᱜᱟᱞᱟᱛ ᱮ ᱨᱚᱲᱮᱜᱼᱟ᱾ ᱫᱚᱥᱨᱟ, ᱱᱩᱠᱩ ᱩᱱᱟᱹᱜ ᱴᱟᱠᱟ ᱤᱭᱟᱹ ᱠᱟᱛᱮ ᱵᱤᱫᱷᱟᱭᱚᱠ, ᱚᱠᱚᱭᱟᱜ ᱵᱤᱫᱷᱟᱭᱚᱠᱟᱜ ᱚᱫᱷᱤᱠᱟᱨ, ᱚᱠᱚᱭ ᱵᱤᱫᱷᱟᱭᱚᱠ ᱚᱫᱷᱤᱠᱟᱨ ᱠᱚ ᱮᱢ ᱠᱟᱣᱫᱮᱭᱟ? ᱥᱚᱨᱠᱟᱨ ᱠᱟᱹᱱᱩᱱ ᱚᱫᱷᱤᱠᱟᱨ ᱮ ᱮᱢ ᱠᱟᱣᱫᱮᱭᱟ ᱥᱮ ᱡᱚᱱᱛᱟ, ᱚᱸᱰᱮᱱ ᱠᱚ ᱟᱭᱟᱜ ᱪᱷᱮᱛᱨᱚ ᱨᱮᱱ ᱡᱚᱱᱛᱟ ᱚᱫᱷᱤᱠᱟᱨ ᱠᱚ ᱮᱢ ᱠᱟᱣᱫᱮᱭᱟ ᱡᱮ ᱩᱱᱟᱹᱜ ᱴᱟᱠᱟ ᱞᱟᱹᱭ ᱠᱟᱛᱮ ᱩᱱᱤ ᱡᱟᱦᱟᱸ ᱵᱟᱲᱟ ᱵᱟᱡᱟᱨ ᱟᱨ ᱪᱷᱳᱴᱟ ᱵᱟᱡᱟᱨ ᱨᱮ ᱪᱟᱞᱟᱣ ᱠᱟᱛᱮ ᱮ ᱠᱷᱟᱹᱨᱤᱫ ᱵᱤᱠᱨᱤᱭᱟ ᱟᱡᱛᱮ? ᱱᱚᱝᱠᱟ ᱪᱮᱫ ᱥᱤᱥᱴᱮᱢ ᱢᱮᱱᱟᱜᱼᱟ? ᱚᱱᱟ ᱦᱚᱸ ᱠᱮᱥ ᱴᱟᱠᱟ ᱤᱫᱤ ᱠᱟᱛᱮ᱾ ᱪᱮᱠ ᱛᱮ ᱪᱟᱞᱟᱣ ᱞᱮᱱᱠᱷᱟᱡ ᱵᱩᱡᱷᱟᱹᱣ ᱠᱚᱜᱼᱟ, ᱰᱨᱟᱯ ᱛᱮ ᱪᱟᱞᱟᱣ ᱞᱮᱱᱠᱷᱟᱡ ᱵᱩᱡᱷᱟᱹᱣ ᱠᱚᱜᱼᱟ, ᱰᱤᱡᱤᱴᱟᱞ ᱴᱨᱟᱱᱥᱯᱷᱟᱨ ᱦᱩᱭ ᱞᱮᱱᱠᱷᱟᱡ ᱚᱱᱟᱛᱮ ᱵᱩᱡᱷᱟᱹᱣ ᱠᱚᱜᱼᱟ᱾ ᱠᱮᱥ ᱚᱠᱟ ᱠᱷᱚᱡ ᱦᱮᱡ ᱟᱠᱚᱣᱟ, ᱚᱱᱟ ᱯᱟᱹᱦᱤᱞ ᱠᱚ ᱞᱟᱹᱭ ᱢᱟ ᱩᱱᱠᱩ ᱡᱟᱸᱪ ᱨᱮ᱾ ᱛᱚᱵᱮ ᱚᱱᱟ ᱠᱚᱵᱚᱱ ᱢᱮᱱ ᱫᱟᱲᱮᱭᱟᱜᱼᱟ, ᱛᱚᱣᱟ ᱛᱚᱣᱟ, ᱫᱟᱜ ᱟᱨ ᱫᱟᱜ ᱥᱟᱯᱷᱟ᱾ ᱯᱟᱹᱦᱤᱞ ᱵᱟᱰᱟᱭ ᱞᱮᱠ ᱠᱟᱱᱟ ᱩᱱᱠᱩ ᱴᱷᱮᱡ ᱠᱮᱥ ᱚᱠᱟ ᱠᱷᱚᱡ ᱦᱮᱡ ᱮᱱᱟ᱾ ᱚᱱᱩᱯᱮ ᱢᱮᱱᱮ ᱚᱱᱟ ᱥᱟᱹᱦᱤᱭᱟ, ᱥᱮ ᱨᱚᱢᱮᱥ ᱜᱚᱢᱠᱮ ᱢᱮᱱᱮ ᱚᱱᱟ ᱥᱟᱹᱦᱤᱭᱟ, ᱠᱚᱝᱜᱨᱮᱥ ᱠᱚ ᱢᱮᱱᱮ ᱚᱱᱟ ᱥᱟᱹᱦᱤᱭᱟ, ᱥᱮ ᱚᱠᱚᱭᱴᱟᱜ ᱠᱚ ᱟᱠᱚ ᱩᱱᱠᱩ ᱯᱮᱱᱮ ᱦᱚᱲ ᱠᱚ ᱞᱟᱹᱭᱟ ᱡᱮ ᱚᱠᱟ ᱠᱷᱚᱡ ᱯᱚᱭᱥᱟ ᱠᱚ ᱧᱟᱢ ᱠᱟᱜᱼᱟ, ᱚᱱᱟ ᱥᱟᱹᱦᱤᱭᱟ? ᱮᱠᱟᱞ ᱥᱟᱹᱨᱤ ᱠᱟᱛᱷᱟ ᱜᱮ᱾ ᱡᱟᱦᱟᱸ ᱞᱮᱠᱟ ᱜᱚᱢᱠᱮ ᱡᱟᱦᱟᱸ ᱞᱮᱠᱟ ᱢᱮᱱ ᱠᱮᱫᱟ ᱡᱮ ᱱᱚᱣᱟ ᱡᱟᱦᱟᱸ ᱱᱤᱛᱚᱜ ᱧᱮᱞ ᱧᱟᱢᱚᱜ ᱠᱟᱱᱟ, ᱠᱷᱟᱥ ᱠᱟᱨᱛᱮ ᱡᱩᱫᱤ ᱤᱧ ᱡᱟᱭᱨᱟᱢ ᱜᱚᱢᱠᱮ ᱴᱷᱮᱱ ᱪᱟᱞᱟᱜᱼᱟ, ᱡᱟᱭᱨᱟᱢ ᱜᱚᱢᱠᱮ, ᱱᱚᱣᱟ ᱡᱟᱦᱟᱸ ᱱᱤᱛᱚᱜ ᱠᱮᱥ ᱠᱚ ᱧᱟᱢ ᱠᱟᱫᱟ ᱱᱩᱠᱩ ᱮᱢᱮᱞᱮ ᱠᱚᱣᱟᱜ ᱜᱟᱹᱰᱤ ᱠᱷᱚᱱᱟᱜ, ᱢᱮᱱ ᱜᱟᱱᱚᱜᱼᱟ ᱱᱚᱣᱟ ᱡᱟᱦᱟᱸ ᱨᱟᱥᱴᱨᱚᱯᱚᱛᱤ ᱵᱟᱪᱷᱱᱟᱣ ᱤᱫᱤ ᱠᱟᱛᱮ, ᱠᱨᱚᱥ ᱵᱷᱳᱴᱤᱝ ᱤᱫᱤ ᱠᱟᱛᱮ ᱠᱚ ᱡᱚᱲᱟᱣᱮᱫ ᱠᱟᱱᱟ, ᱛᱚ ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱟᱨ ᱱᱚᱣᱟ ᱨᱮ ᱪᱮᱫ ᱟᱢᱮᱢ ᱞᱟᱹᱭ ᱦᱚᱪᱚᱭᱟ ᱜᱚᱢᱠᱮ? ᱡᱟᱭᱨᱟᱢ ᱜᱚᱢᱠᱮ? ᱦᱮᱸ, ᱦᱮᱸ, ᱟᱸᱡᱚᱢᱮᱜᱼᱟ ᱞᱤᱧ᱾ ᱮᱠᱟᱞ ᱜᱚᱢᱠᱮ᱾ ᱱᱚᱣᱟ ᱱᱤᱛᱚᱝ ᱵᱚᱦᱩᱛ ᱦᱚᱞᱟᱱᱟᱜ ᱜᱷᱚᱴᱱᱟ ᱠᱟᱱᱟ᱾ ᱟᱨ ᱛᱮᱦᱮᱧ ᱟᱹᱰᱤ ᱞᱚᱜᱚᱱ ᱨᱚᱲ ᱜᱚᱫᱚᱜ ᱦᱚᱸ ᱢᱟᱱᱮ ᱩᱪᱤᱛ ᱵᱟᱝ ᱠᱟᱱᱟ᱾ ᱦᱮᱸ, ᱟᱨ ᱛᱮᱦᱮᱧ ᱱᱚᱣᱟ ᱨᱟᱥᱴᱨᱚᱯᱚᱛᱤ ᱪᱩᱱᱟᱣ ᱨᱮᱱᱟᱜ ᱵᱟᱵᱚᱛ ᱨᱮᱭᱟᱜ ᱠᱟᱹᱣᱰᱤ ᱠᱟᱱᱟ ᱥᱮ ᱥᱚᱨᱠᱟᱨ ᱜᱷᱮᱨᱟᱣ ᱨᱮᱱᱟᱜ ᱠᱟᱹᱣᱰᱤ ᱠᱟᱱᱟ, ᱱᱚᱣᱟ ᱫᱚ ᱥᱯᱚᱥᱴ ᱵᱟᱹᱱᱩᱜᱼᱟ᱾ ᱟᱨ ᱟᱹᱞᱤᱧ ᱢᱟᱲᱟᱝ ᱨᱮᱞᱤᱧ ᱢᱮᱱ ᱠᱟᱜᱼᱟ, ᱞᱮᱠᱤᱱ ᱤᱱᱟᱹᱜ ᱞᱤᱧ ᱢᱮᱱ ᱠᱟᱜᱼᱟ, ᱱᱩᱠᱩ ᱫᱚ ᱡᱟᱦᱟᱸ ᱞᱮᱠᱟᱛᱮ ᱢᱤᱫᱴᱟᱝ ᱵᱚᱫᱱᱟᱢ ᱨᱮᱭᱟᱜ ᱥᱟᱡᱤᱥ ᱪᱟᱞᱟᱣ ᱟᱠᱟᱱᱟ, ᱥᱚᱲᱭᱚᱱᱛᱨᱚ ᱠᱟᱱᱟ, ᱟᱨ ᱵᱟᱝᱠᱷᱟᱱ ᱫᱚ ᱱᱩᱠᱩ ᱟᱪᱟᱱᱟᱠ ᱨᱮᱰ ᱫᱚ ᱵᱟᱭ ᱦᱩᱭ ᱠᱚᱜᱼᱟ᱾ ᱟᱨ ᱱᱤᱭᱟᱹ ᱢᱟᱲᱟᱝ ᱛᱮ ᱢᱚᱦᱟᱨᱟᱥᱴᱨᱚ ᱨᱮᱱᱟᱜ ᱥᱚᱨᱠᱟᱨ ᱠᱚ ᱨᱟᱹᱯᱩᱫ ᱠᱮᱜᱼᱟ, ᱚᱱᱟ ᱢᱟᱲᱟᱝ ᱛᱮ ᱠᱚᱨᱱᱟᱴᱚᱠ ᱨᱮᱱᱟᱜ ᱥᱚᱨᱠᱟᱨ ᱦᱩᱭᱱᱟ, ᱤᱱᱟᱹ ᱯᱚᱨᱮ ᱢᱚᱫᱽᱫᱷᱚ ᱯᱨᱚᱫᱮᱥ ᱨᱮᱱᱟᱜ ᱥᱚᱨᱠᱟᱨ ᱛᱟᱦᱮᱸ ᱠᱟᱱᱟ᱾ ᱯᱨᱚᱛᱮᱠ ᱢᱟᱱᱮ ᱨᱟᱡᱽ ᱨᱮ ᱱᱤᱛᱚᱝ ᱱᱚᱣᱟ ᱫᱤᱥᱚᱢ ᱨᱮ ᱱᱚᱣᱟ ᱴᱨᱮᱱᱰ ᱢᱤᱫᱴᱮᱱ ᱪᱟᱞᱟᱜ ᱠᱟᱱᱟ, ᱟᱹᱵᱤᱱᱟᱜ ᱢᱮᱱᱰᱮᱴ ᱫᱚ, ᱯᱟᱵᱽᱞᱤᱠ ᱡᱟᱦᱟᱸ ᱢᱮᱱᱰᱮᱴ ᱠᱚ ᱮᱢᱮᱜᱼᱟ, ᱚᱱᱟ ᱢᱮᱱᱰᱮᱴ ᱛᱮ ᱥᱚᱨᱠᱟᱨ ᱫᱚ ᱵᱟᱭ ᱪᱟᱞᱟᱜ ᱠᱟᱱᱟ᱾ ᱵᱤᱡᱮᱯᱤᱭᱟᱜ ᱢᱤᱫᱴᱟᱝ ᱚᱯᱟᱨᱮᱥᱚᱱ ᱪᱟᱞᱟᱜ ᱠᱟᱱᱟ ᱡᱮ ᱯᱨᱚᱛᱮᱠ ᱨᱟᱡᱽ ᱨᱮ ᱥᱚᱨᱠᱟᱨ ᱜᱤᱨᱟᱣ ᱟᱨ ᱦᱟᱢ ᱞᱳᱜ ᱥᱚᱨᱠᱟᱨ ᱵᱟᱱᱟᱭ᱾ ᱤᱭᱮ ᱱᱩᱠᱩᱣᱟᱜ ᱯᱷᱚᱨᱢᱩᱞᱟ ᱱᱚᱣᱟ ᱠᱟᱱᱟ᱾ ᱟᱨ ᱯᱩᱨᱟᱹ ᱫᱤᱥᱚᱢ ᱨᱮ ᱱᱚᱣᱟ ᱜᱮᱛᱟ ᱠᱚ ᱪᱟᱞᱟᱜ ᱠᱟᱱᱟ ᱯᱷᱚᱨᱢᱩᱞᱟ᱾ ᱦᱮᱸ, ᱱᱤᱛᱚᱜ ᱫᱤᱥᱚᱢ ᱨᱮ ᱟᱢ ᱯᱟᱵᱽᱞᱤᱠ ᱦᱚᱸᱠᱚ ᱵᱟᱰᱟᱭᱟ ᱡᱮ ᱥᱚᱨᱠᱟᱨ ᱮᱱᱚᱝ ᱱᱩᱠᱩ ᱠᱚ ᱨᱟᱹᱯᱩᱫ ᱞᱟᱹᱜᱤᱫ᱾ ᱚᱱᱟ ᱞᱟᱹᱜᱤᱫ ᱛᱮ ᱱᱚᱣᱟ ᱨᱮᱱᱟᱜ ᱥᱚᱲᱭᱚᱱᱛᱨᱚ ᱪᱟᱞᱟᱜ ᱠᱟᱱᱟ᱾ ᱮᱠᱟᱞ᱾ ᱟᱨ ᱱᱤᱱᱟᱹᱜ ᱠᱚᱢ ᱠᱟᱹᱣᱰᱤ ᱛᱮ, ᱦᱮᱸ, ᱱᱤᱱᱟᱹᱜ ᱠᱚᱢ ᱠᱟᱹᱣᱰᱤ ᱛᱮ ᱨᱮᱱᱟᱜ ᱠᱳᱱᱳ ᱥᱚᱨᱠᱟᱨ ᱜᱤᱨᱟᱣ ᱨᱮᱱᱟᱜ ᱠᱳᱱᱳ ᱢᱟᱢᱞᱟ ᱫᱚ ᱵᱟᱝ ᱠᱟᱱᱟ᱾ ᱞᱮᱠᱤᱱ ᱡᱟᱱ ᱵᱩᱡᱽ ᱠᱟᱛᱮ ᱱᱩᱠᱩ ᱠᱚ ᱯᱷᱟᱸᱥᱟᱣ ᱟᱠᱟᱫ ᱠᱚᱣᱟ᱾ ᱟᱨ ᱛᱮᱦᱮᱧ ᱱᱤᱭᱚᱢ ᱞᱟᱹᱜᱤᱫ ᱛᱮ ᱠᱚᱝᱜᱨᱮᱥ ᱡᱟᱦᱟᱸ ᱱᱤᱞᱚᱢᱵᱚᱱ ᱨᱮᱱᱟᱜ ᱯᱨᱚᱠᱨᱤᱭᱟᱭ ᱮᱦᱚᱵ ᱟᱠᱟᱫ, ᱵᱮᱥ ᱯᱨᱚᱠᱨᱤᱭᱟᱭ ᱮᱦᱚᱵ ᱟᱠᱟᱫ, ᱠᱚᱝᱜᱨᱮᱥ ᱱᱚᱣᱟ ᱨᱮ ᱱᱤᱡᱤ ᱯᱟᱨᱴᱤ ᱥᱛᱚᱨ ᱛᱮᱦᱚᱸ ᱡᱟᱸᱪ ᱦᱩᱭᱩᱜ ᱢᱟ᱾ ᱟᱨ ᱛᱚᱵᱮ ᱱᱩᱠᱩ ᱦᱚᱸ ᱢᱟᱱᱮ ᱱᱩᱠᱩ ᱯᱚᱨᱮ ᱱᱮᱭᱟᱭ ᱦᱩᱭᱩᱜᱼᱟ᱾ ᱱᱚᱣᱟ ᱨᱮ ᱟᱥᱚᱞ ᱥᱚᱲᱭᱚᱱᱛᱨᱚ ᱪᱮᱫ ᱠᱟᱱᱟ, ᱚᱱᱟ ᱫᱚ ᱠᱚᱝᱜᱨᱮᱥ ᱥᱮᱴᱮᱨᱚᱜ ᱫᱚᱨᱠᱟᱨ ᱠᱟᱱᱟ ᱱᱚᱣᱟ ᱞᱟᱹᱜᱤᱫ ᱛᱮ᱾ ᱮᱠᱟᱞ, ᱱᱤᱛᱚᱜ ᱡᱟᱦᱟᱸ ᱞᱮᱠᱟ ᱱᱚᱣᱟ, ᱮᱠᱟᱞ ᱱᱚᱣᱟ ᱡᱟᱦᱟᱸ ᱠᱟᱛᱷᱟ ᱨᱟᱯᱟᱪᱟᱜ ᱱᱤᱛᱚᱜ ᱛᱚᱸᱜᱮ ᱠᱟᱱᱟ, ᱮᱠᱟᱞ ᱱᱚᱣᱟ ᱡᱟᱦᱟᱸ ᱠᱟᱛᱷᱟ ᱨᱟᱯᱟᱪᱟᱜ ᱛᱚᱸᱜᱮ ᱠᱟᱱᱟ, ᱤᱧ ᱯᱚᱨᱤᱛᱳᱥ ᱜᱚᱢᱠᱮ ᱴᱷᱮᱱ ᱪᱟᱞᱟᱜᱼᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱪᱟᱨᱪᱟ ᱮᱛᱚᱦᱚᱵ ᱠᱟᱱᱟ ᱥᱮ ᱱᱤᱛᱚᱜ ᱡᱟᱦᱟᱸ ᱞᱮᱠᱟ ᱠᱟᱛᱷᱟ ᱨᱟᱯᱟᱪᱟᱜ ᱯᱚᱱᱚᱛ ᱨᱮ ᱮᱛᱚᱦᱚᱵ ᱠᱟᱱᱟ, ᱱᱚᱣᱟ ᱨᱮ ᱥᱟᱱᱟᱢ ᱧᱮᱞᱚᱜ ᱠᱟᱱᱟ ᱡᱮ ᱵᱤᱡᱮᱯᱤ ᱟᱜ ᱧᱩᱛᱩᱢ ᱦᱤᱡᱩᱜ ᱠᱟᱱᱟ, ᱥᱟᱱᱟᱢ ᱨᱮᱜᱮ ᱧᱮᱞᱚᱜ ᱠᱟᱱᱟ ᱡᱮ ᱵᱤᱡᱮᱯᱤ ᱥᱚᱨᱠᱟᱨ ᱠᱩᱨᱩᱢᱩᱴᱩᱭᱮᱫᱟ ᱡᱷᱟᱲᱠᱷᱚᱸᱰ ᱥᱚᱨᱠᱟᱨ ᱨᱟᱹᱯᱩᱫ ᱨᱮᱭᱟᱜ᱾ ᱛᱚ ᱢᱮᱱ ᱜᱟᱱᱚᱜᱼᱟ, ᱯᱚᱨᱤᱛᱳᱥ ᱜᱚᱢᱠᱮ, ᱱᱚᱣᱟ ᱡᱟᱦᱟᱸ ᱟᱨᱳᱯ ᱵᱤᱡᱮᱯᱤ ᱪᱮᱛᱟᱱ ᱨᱮ ᱞᱟᱜᱟᱜ ᱠᱟᱱᱟ, ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱤᱧ ᱫᱚ ᱱᱤᱱᱟᱹᱜ ᱜᱤᱧ ᱢᱮᱱᱟ, ᱵᱟᱨᱭᱟ ᱠᱟᱛᱷᱟ ᱯᱟᱹᱦᱤᱞ ᱦᱚᱧ ᱢᱮᱱ ᱞᱮᱫᱟ, ᱱᱤᱭᱟᱹ ᱠᱟᱛᱷᱟ ᱜᱤᱧ ᱢᱮᱱᱟ᱾ ᱟᱹᱱᱩᱯ ᱮ ᱢᱮᱱ ᱟᱠᱟᱫᱼᱟ ᱱᱚᱣᱟ ᱠᱟᱛᱷᱟ, ᱠᱟᱛᱷᱟᱭ ᱛᱷᱟᱱᱟ ᱨᱮ ᱚᱞ ᱠᱟᱛᱮ ᱦᱚᱸᱭ ᱮᱢ ᱟᱠᱟᱫᱼᱟ᱾ ᱤᱧᱤᱧ ᱢᱮᱱᱫᱟ, ᱡᱩᱫᱤ ᱥᱟᱹᱨᱤ ᱠᱟᱱ ᱠᱷᱟᱡ ᱚᱱᱟ, ᱛᱚ ᱟᱹᱱᱩᱯ ᱜᱚᱢᱠᱮ ᱪᱮᱫᱟᱜ ᱯᱟᱹᱦᱤᱞ ᱨᱮ ᱛᱷᱟᱱᱟ ᱵᱟᱭ ᱪᱟᱞᱟᱣ ᱞᱮᱱᱟ ᱡᱮ ᱱᱚᱝᱠᱟ ᱱᱚᱝᱠᱟ ᱠᱩᱨᱩᱢᱩᱴᱩ ᱦᱩᱭᱩᱜ ᱠᱟᱱᱟ, ᱤᱧ ᱦᱚᱸᱠᱚ ᱢᱤᱛᱟᱹᱧ ᱠᱟᱱᱟ? ᱥᱮ ᱟᱹᱱᱩᱯ ᱜᱚᱢᱠᱮᱭᱟᱜ ᱛᱷᱚᱲᱟ ᱵᱟᱹᱲᱛᱤ ᱧᱟᱢ ᱨᱮᱭᱟᱜ ᱟᱥᱟ ᱛᱟᱦᱮᱸ ᱠᱟᱱ ᱛᱟᱭᱟ? ᱫᱚᱥᱟᱨ ᱤᱧᱤᱧ ᱢᱮᱱᱫᱟ ᱡᱮ ᱱᱩᱠᱩ ᱯᱮᱱᱮ ᱵᱤᱫᱷᱟᱭᱚᱠ, ᱢᱤᱫ ᱥᱮᱫ ᱫᱚ ᱠᱚᱝᱜᱨᱮᱥ ᱨᱮᱱ ᱯᱨᱚᱵᱚᱠᱛᱟ ᱠᱚ ᱢᱮᱱᱫᱟ ᱢᱤᱢᱤᱫ ᱜᱚᱴᱮᱡ ᱵᱤᱫᱷᱟᱭᱚᱠ ᱨᱮ 10-10 ᱠᱳᱴᱤ ᱴᱟᱠᱟ ᱮᱢᱚᱜ ᱞᱟᱹᱜᱤᱫ ᱛᱮᱭᱟᱨ ᱢᱮᱱᱟᱜ ᱠᱚᱣᱟ ᱱᱚᱛᱮ᱾ ᱛᱚ ᱡᱩᱫᱤ 10-10 ᱠᱳᱴᱤ ᱴᱟᱠᱟ ᱮᱢᱚᱜ ᱞᱟᱹᱜᱤᱫ ᱛᱮᱭᱟᱨ ᱢᱮᱱᱟᱜ ᱠᱚ ᱠᱷᱟᱡ, ᱯᱮᱱᱮ ᱵᱤᱫᱷᱟᱭᱚᱠ ᱢᱟᱛᱨᱚ 48 ᱞᱟᱠᱷ ᱴᱟᱠᱟ ᱥᱟᱵ ᱠᱟᱛᱮ ᱫᱚ ᱪᱮᱫ ᱠᱚ ᱪᱮᱠᱟᱭᱮᱫ ᱛᱟᱦᱮᱱᱟ? ᱟᱨ ᱫᱚᱥᱟᱨ, ᱡᱩᱫᱤ ᱚᱱᱟ ᱦᱚᱸ ᱵᱟᱝ ᱠᱟᱱ ᱠᱷᱟᱡ, ᱚᱱᱟ 48 ᱞᱟᱠᱷ ᱴᱟᱠᱟ ᱦᱚᱸ ᱠᱮᱥ ᱚᱠᱟ ᱨᱮᱠᱚ ᱧᱟᱢ ᱠᱮᱫᱟ? ᱟᱨ ᱱᱚᱣᱟ ᱱᱤᱭᱚᱢ ᱵᱤᱨᱩᱫᱷ ᱠᱟᱱᱟ, ᱩᱱᱟᱹᱜ ᱴᱟᱠᱟ ᱞᱟᱹᱭ ᱠᱟᱛᱮ ᱟᱢ ᱵᱟᱢ ᱟᱥᱮᱱ ᱫᱟᱲᱮᱭᱟᱜᱼᱟ᱾ ᱱᱤᱛᱚᱜ ᱢᱟ ᱰᱤᱡᱤᱴᱟᱞ ᱴᱨᱟᱱᱥᱯᱷᱟᱨ ᱨᱮᱭᱟᱜ ᱡᱟᱢᱟᱱᱟ ᱠᱟᱱ, ᱱᱤᱛᱚᱜ ᱢᱟ ᱪᱮᱠ ᱰᱨᱟᱯ ᱨᱮᱭᱟᱜ ᱡᱟᱢᱟᱱᱟ ᱠᱟᱱ, ᱱᱤᱛᱚᱜ ᱢᱟ ᱡᱟᱦᱟᱱᱟᱜ ᱠᱷᱚᱨᱤᱫ ᱵᱤᱠᱨᱤ ᱦᱩᱭᱩᱜ ᱠᱷᱟᱡ ᱥᱚᱨᱠᱟᱨᱟᱜ ᱠᱷᱟᱛᱟ ᱵᱚᱦᱤ ᱨᱮ ᱚᱞᱚᱜᱼᱟ, ᱢᱤᱫᱴᱮᱡ ᱯᱨᱚᱥᱮᱥ ᱢᱮᱱᱟᱜᱼᱟ᱾ ᱵᱤᱫᱷᱟᱭᱚᱠ ᱱᱤᱫᱷᱤ ᱨᱮᱭᱟᱜ ᱴᱟᱠᱟ ᱛᱟᱦᱮᱸ ᱠᱟᱱᱟ, ᱥᱟᱝᱥᱚᱫ ᱱᱤᱫᱷᱤ ᱨᱮᱭᱟᱜ ᱴᱟᱠᱟ ᱛᱟᱦᱮᱸ ᱠᱟᱱᱟ, ᱥᱮ ᱡᱤᱞᱟ ᱨᱮᱱᱟᱜ ᱴᱟᱠᱟ ᱛᱟᱦᱮᱸ ᱠᱟᱱᱟ, ᱥᱮ ᱚᱠᱟ ᱠᱷᱚᱡ ᱦᱮᱡ ᱟᱠᱟᱱᱟ? ᱤᱧ ᱢᱟᱧ ᱢᱮᱱ ᱠᱮᱭᱟ, ᱱᱚᱣᱟ ᱴᱟᱠᱟ ᱫᱚ ᱱᱩᱠᱩ ᱚᱵᱮᱫ ᱩᱜᱟᱦᱤ ᱨᱮᱭᱟᱜ ᱴᱟᱠᱟ ᱠᱟᱱ ᱛᱟᱠᱚᱣᱟ᱾ ᱦᱩᱭ ᱫᱟᱲᱮᱭᱟᱜᱼᱟ ᱜᱳ ᱛᱟᱥᱠᱟᱨᱤ ᱠᱟᱛᱮ ᱚᱠᱟ ᱵᱟᱝᱞᱟᱫᱮᱥ ᱠᱚ ᱪᱟᱞᱟᱜ ᱠᱟᱱ, ᱱᱚᱣᱟ ᱟᱵᱚ ᱡᱷᱟᱲᱠᱷᱚᱸᱰ ᱨᱟᱡᱽ ᱠᱷᱚᱡ, ᱚᱱᱟ ᱠᱷᱚᱡ ᱩᱱᱠᱩᱣᱟᱜ ᱠᱚᱢᱤᱥᱚᱱ ᱵᱮᱱᱟᱜ ᱠᱟᱱ ᱛᱟᱠᱚᱣᱟ᱾ ᱱᱚᱝᱠᱟ ᱦᱩᱭ ᱫᱟᱲᱮᱭᱟᱜᱼᱟ ᱜᱤᱛᱤᱞ ᱱᱚᱰᱮ ᱚᱵᱮᱫ ᱠᱷᱟᱱᱟᱱ ᱦᱩᱭᱩᱜ ᱠᱟᱱᱟ, ᱚᱱᱟ ᱨᱮᱭᱟᱜ ᱠᱚᱢᱤᱥᱚᱱ ᱚᱱᱟ ᱦᱩᱭ ᱫᱟᱲᱮᱭᱟᱜᱼᱟ᱾ ᱱᱚᱰᱮ ᱠᱚᱭᱞᱟ ᱨᱮᱱᱟᱜ ᱚᱵᱮᱫ ᱠᱷᱟᱱᱟᱱ ᱦᱩᱭᱩᱜ ᱠᱟᱱᱟ, ᱚᱱᱟ ᱨᱮᱱᱟᱜ ᱠᱚᱢᱤᱥᱚᱱ ᱦᱩᱭ ᱫᱟᱲᱮᱭᱟᱜᱼᱟ᱾ ᱤᱧ ᱢᱟᱧ ᱢᱮᱱ ᱠᱮ ᱱᱚᱝᱠᱟᱱᱟᱜ ᱴᱟᱠᱟ ᱚᱱᱟ ᱦᱩᱭ ᱫᱟᱲᱮᱭᱟᱜᱼᱟ᱾ ᱚᱱᱟᱛᱮ ᱚᱸᱰᱮ ᱯᱚᱥᱪᱤᱢ ᱵᱟᱝᱜᱟᱞ ᱨᱮᱫᱚ ᱵᱤᱡᱮᱯᱤ ᱟᱜ ᱥᱚᱨᱠᱟᱨ ᱫᱚ ᱵᱟᱹᱱᱩᱜᱼᱟ, ᱚᱸᱰᱮ ᱴᱤᱮᱢᱥᱤ ᱟᱜ ᱥᱚᱨᱠᱟᱨ ᱢᱮᱱᱟᱜᱼᱟ᱾ ᱟᱨ ᱴᱤᱮᱢᱥᱤ ᱟᱨ ᱠᱚᱝᱜᱨᱮᱥ ᱫᱚ ᱠᱮᱱᱫᱨᱚ ᱨᱮᱦᱚᱸ ᱜᱟᱴᱵᱚᱱᱫᱷᱚᱱ ᱵᱮᱱᱟᱣ ᱨᱮᱭᱟᱜ ᱠᱚ ᱠᱩᱨᱩᱢᱩᱴᱩᱭᱟ ᱱᱚᱨᱮᱱᱫᱨᱚ ᱢᱳᱫᱤ ᱠᱷᱤᱞᱟᱯ ᱨᱮ᱾ ᱛᱚ ᱱᱚᱣᱟ ᱡᱟᱸᱪ ᱢᱚᱡᱽ ᱛᱮᱠᱚ ᱡᱟᱸᱪ ᱦᱚᱪᱚ ᱢᱟ᱾ ᱡᱩᱫᱤ ᱱᱚᱣᱟ ᱨᱮ ᱵᱤᱡᱮᱯᱤ ᱡᱟᱦᱟᱸ ᱨᱮ ᱤᱱᱵᱷᱚᱞᱵᱷ ᱢᱮᱱᱟᱭ ᱠᱷᱟᱡ, ᱩᱱᱠᱩ ᱯᱮᱱᱮ ᱵᱤᱫᱷᱟᱭᱚᱠ ᱠᱚ ᱞᱟᱹᱭᱟ ᱚᱠᱟ ᱠᱷᱚᱡ ᱴᱟᱠᱟ ᱦᱮᱡ ᱟᱠᱟᱱ ᱛᱟᱠᱚᱣᱟ᱾ ᱱᱚᱣᱟ ᱨᱮ ᱵᱤᱡᱮᱯᱤ ᱢᱚᱪᱟ ᱠᱟᱛᱷᱟ ᱛᱮ ᱫᱳᱥ ᱠᱟᱛᱮ ᱫᱚ ᱞᱟᱵᱷ ᱫᱚ ᱵᱟᱝ ᱦᱩᱭᱩᱜᱼᱟ᱾ ᱩᱱᱟᱹᱜ ᱞᱟᱹᱴᱩ ᱞᱟᱹᱴᱩ ᱡᱟᱸᱪ ᱮᱡᱮᱱᱥᱤ ᱢᱮᱱᱟᱜᱼᱟ ᱟᱵᱚᱣᱟᱜ ᱫᱤᱥᱚᱢ ᱨᱮ, ᱯᱚᱥᱪᱤᱢ ᱵᱟᱝᱜᱟᱞ ᱨᱮ ᱢᱮᱱᱟᱜᱼᱟ, ᱡᱷᱟᱲᱠᱷᱚᱸᱰ ᱨᱮ ᱢᱮᱱᱟᱜᱼᱟ᱾ ᱡᱟᱸᱪ ᱮᱡᱮᱱᱥᱤ ᱠᱚ ᱡᱟᱸᱪ ᱢᱟ ᱢᱚᱡᱽ ᱛᱮ, ᱪᱮᱫ ᱠᱟᱱᱟ, ᱚᱠᱟ ᱠᱷᱚᱡ ᱴᱟᱠᱟ ᱦᱮᱡ ᱟᱠᱟᱱᱟ᱾ ᱮᱠᱟᱞ, ᱡᱟᱦᱟᱸ ᱞᱮᱠᱟ ᱵᱚᱱ, ᱟᱱᱩᱯ ᱥᱤᱝ ᱡᱟᱦᱟᱸ ᱞᱮᱠᱟ ᱛᱤᱦᱤᱧ ᱟᱨᱜᱳᱲᱟ ᱨᱮ ᱡᱟᱦᱟᱸ ᱞᱮᱠᱟ ᱮᱯᱷᱟᱭᱟᱨ ᱫᱚᱨᱡᱽ ᱠᱟᱫᱟ, ᱱᱚᱣᱟ ᱮᱯᱷᱟᱭᱟᱨ ᱦᱚᱛᱮᱡ ᱛᱮ ᱱᱚᱣᱟ ᱚᱞ ᱠᱟᱫᱟ ᱡᱮ ᱟᱡ ᱴᱷᱮᱱ ᱱᱚᱣᱟ ᱠᱷᱚᱵᱚᱨ ᱦᱮᱡ ᱠᱟᱱᱟ ᱡᱮ ᱯᱮᱱᱮ ᱡᱟᱦᱟᱸ ᱱᱤᱛᱚᱜ ᱮᱢᱮᱞᱮ ᱠᱚ ᱥᱟᱵ ᱠᱟᱜ ᱠᱚᱣᱟ ᱥᱮ ᱩᱱᱠᱩᱣᱟᱜ ᱜᱟᱹᱰᱤ ᱠᱷᱚᱱᱟᱜ ᱴᱟᱠᱟ ᱧᱟᱢ ᱟᱠᱟᱱᱟ, ᱚᱱᱟ ᱴᱟᱠᱟ ᱢᱟᱲᱟᱝ ᱨᱮ ᱩᱱᱠᱩ ᱴᱷᱮᱱ ᱵᱤᱡᱮᱯᱤ ᱯᱟᱨᱴᱤ ᱠᱷᱚᱱᱟᱜ ᱠᱚᱞ ᱦᱮᱡ ᱠᱟᱱ ᱛᱟᱦᱮᱱᱟ᱾ ᱠᱚᱞ ᱨᱮ ᱱᱚᱣᱟ ᱠᱚ ᱞᱟᱹᱭ ᱠᱟᱜ ᱠᱚ ᱛᱟᱦᱮᱱᱟ ᱡᱮ ᱟᱯᱮ ᱢᱤᱫᱴᱮᱱ ᱮᱢᱮᱞᱮ ᱨᱮ 10 ᱞᱟᱠᱷ ᱴᱟᱠᱟ ᱞᱮ ᱮᱢᱟ ᱯᱮᱭᱟ, 10 ᱠᱳᱴᱤ ᱴᱟᱠᱟ ᱞᱮ ᱮᱢᱟ ᱯᱮᱭᱟ᱾ ᱤᱱᱟᱹ ᱛᱟᱭᱚᱢ ᱡᱩᱫᱤ ᱵᱟᱨᱭᱟ ᱯᱮᱭᱟ ᱮᱢᱮᱞᱮ ᱡᱩᱫᱤᱢ ᱟᱹᱜᱩ ᱠᱚᱣᱟ ᱠᱷᱟᱱ ᱫᱚ ᱢᱚᱴᱟᱢᱩᱴᱤ 10-10 ᱠᱳᱴᱤ ᱴᱟᱠᱟ ᱠᱟᱛᱮ ᱮᱢ ᱦᱩᱭᱩᱜᱼᱟ᱾ ᱛᱚ ᱱᱚᱣᱟ ᱤᱫᱤ ᱠᱟᱛᱮ ᱤᱧ ᱡᱟᱭᱨᱟᱢ ᱜᱚᱢᱠᱮ ᱴᱷᱮᱱ ᱪᱟᱞᱟᱜᱼᱟ᱾ ᱡᱟᱭᱨᱟᱢ ᱜᱚᱢᱠᱮ, ᱡᱩᱫᱤ ᱢᱮᱱ ᱜᱟᱱᱚᱜᱼᱟ, ᱠᱚᱝᱜᱨᱮᱥ ᱡᱟᱦᱟᱸ ᱱᱤᱛᱚᱜ ᱢᱮᱱᱟᱭ ᱠᱟᱫᱮᱭᱟ, ᱩᱱᱤ ᱵᱤᱡᱮᱯᱤ ᱪᱮᱛᱟᱱ ᱨᱮ ᱱᱩᱱ ᱢᱟᱨᱟᱝ ᱟᱯᱚᱛ ᱮ ᱫᱚᱦᱚᱭᱮᱫ ᱠᱟᱱᱟ, ᱛᱚ ᱢᱮᱱ ᱜᱟᱱᱚᱜᱼᱟ ᱱᱚᱣᱟ ᱨᱮᱭᱟᱜ ᱯᱟᱞᱮ ᱠᱷᱟᱱ ᱡᱩᱫᱤ ᱯᱨᱩᱯᱷ ᱦᱚᱸ ᱦᱩᱭᱩᱜ ᱞᱟᱹᱠᱛᱤ ᱠᱟᱱ ᱜᱮᱭᱟ, ᱪᱮᱫᱟᱜ ᱥᱮ ᱡᱩᱫᱤ ᱠᱚᱞ ᱠᱟᱫᱮᱭᱟ ᱠᱷᱟᱱ ᱚᱱᱟ ᱠᱚᱞ ᱰᱤᱴᱮᱞᱥ ᱦᱚᱸ ᱦᱩᱭᱩᱜ ᱞᱟᱹᱠᱛᱤ ᱠᱟᱱᱟ᱾ ᱜᱚᱢᱠᱮ, ᱱᱚᱣᱟ ᱤᱫᱤ ᱠᱟᱛᱮ ᱟᱢ ᱴᱷᱮᱱ ᱪᱮᱫ ᱢᱮᱱ ᱢᱮᱱᱟᱜ ᱠᱟᱫᱟ, ᱛᱮᱞᱟ ᱪᱮᱫ ᱢᱮᱱᱟᱜ ᱠᱟᱫᱟ ᱜᱚᱢᱠᱮ? ᱱᱤᱭᱟᱹ ᱵᱟᱨᱥᱤᱧ ᱵᱤᱱ ᱧᱮᱞᱮᱜᱼᱟ, ᱫᱤᱥᱚᱢ ᱨᱮ ᱡᱮᱛᱮ ᱡᱟᱭᱜᱟ ᱨᱮᱜᱮ ᱤᱰᱤ ᱟᱠᱨᱚᱢᱚᱱ ᱪᱟᱞᱟᱜ ᱠᱟᱱᱟ᱾ ᱤᱰᱤᱭᱟᱜ ᱢᱟᱫᱽᱫᱷᱚᱢ ᱛᱮ ᱠᱮᱱᱫᱨᱚ ᱥᱚᱨᱠᱟᱨ ᱡᱟᱦᱟᱸ ᱛᱤᱱᱟᱹᱜ ᱜᱮ ᱯᱨᱚᱫᱮᱥ ᱨᱮᱱ ᱜᱟᱹᱠᱷᱩᱲ ᱱᱮᱛᱟ ᱠᱚ ᱢᱮᱱᱟᱜ ᱠᱚᱣᱟ, ᱥᱟᱱᱟᱢ ᱠᱚ ᱱᱩᱠᱩ ᱰᱮᱢᱮᱡᱽ ᱞᱟᱹᱜᱤᱫ ᱮᱠᱟᱞ, ᱮᱠᱟᱞ, ᱱᱟᱥᱮᱭᱟᱜ ᱮᱴᱠᱮᱴᱚᱬᱮ ᱦᱩᱭ ᱠᱟᱱᱟ᱾ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱱᱚᱣᱟ ᱡᱟᱦᱟᱸ ᱱᱤᱛᱚᱜ ᱠᱟᱛᱷᱟ ᱨᱟᱯᱟᱪᱟᱜ ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮ ᱮᱛᱚᱦᱚᱵ ᱠᱟᱱᱟ, ᱱᱚᱣᱟ ᱡᱟᱦᱟᱸ ᱯᱮᱭᱟ ᱵᱤᱫᱷᱟᱭᱚᱠ ᱡᱟᱦᱟᱸ ᱞᱮᱠᱟ ᱦᱟᱣᱲᱟ ᱨᱮᱠᱚ ᱥᱟᱵ ᱠᱟᱜ ᱠᱚᱣᱟ, ᱩᱱᱠᱩᱣᱟᱜ ᱜᱟᱹᱰᱤ ᱠᱷᱚᱱᱟᱜ ᱡᱟᱦᱟᱸ 49 ᱞᱟᱠᱷ ᱴᱟᱠᱟ ᱡᱟᱦᱟᱸ ᱠᱚ ᱧᱟᱢ ᱠᱟᱫᱟ, ᱱᱚᱣᱟ ᱤᱫᱤ ᱠᱟᱛᱮ ᱱᱤᱛᱚᱜ ᱡᱟᱦᱟᱸ ᱞᱮᱠᱟ ᱠᱟᱛᱷᱟ ᱨᱟᱯᱟᱪᱟᱜ ᱛᱚᱸᱜᱮ ᱫᱚᱦᱚ ᱠᱟᱱᱟ᱾ ᱢᱮᱱ ᱜᱟᱱᱚᱜᱼᱟ, ᱱᱚᱣᱟ ᱴᱟᱠᱟ ᱚᱠᱟ ᱠᱷᱚᱱ ᱦᱮᱡ ᱮᱱᱟ, ᱱᱚᱣᱟ ᱠᱟᱹᱣᱰᱤ ᱱᱤᱛᱚᱜ ᱤᱫᱤ ᱠᱟᱛᱮ ᱜᱚᱴᱟ ᱫᱤᱥᱚᱢ ᱨᱮ ᱱᱤᱛᱚᱜ ᱪᱟᱨᱪᱟ ᱪᱟᱞᱟᱜ ᱠᱟᱱᱟ᱾ ᱱᱚᱣᱟ ᱠᱟᱹᱣᱰᱤ ᱚᱠᱟ ᱠᱷᱚᱱ ᱦᱮᱡ ᱠᱟᱱᱟ? ᱡᱟᱦᱟᱸ ᱞᱮᱠᱟ ᱟᱱᱩᱯ ᱡᱟᱦᱟᱸᱭ ᱢᱮᱱᱟᱜ ᱠᱟᱫᱮᱭᱟ, ᱟᱱᱩᱯ ᱥᱤᱝ ᱡᱟᱦᱟᱸᱭ ᱢᱮᱱᱟᱜ ᱠᱟᱫᱮᱭᱟ, ᱩᱱᱤ ᱟᱨᱳᱯ ᱞᱟᱜᱟᱣ ᱠᱚᱣᱟᱭ ᱵᱤᱡᱮᱯᱤ ᱪᱮᱛᱟᱱ ᱨᱮ, ᱡᱟᱦᱟᱸ ᱫᱚ ᱢᱤᱫᱴᱟᱝ ᱮᱢᱮᱞᱮ ᱠᱤᱨᱤᱧ ᱞᱟᱹᱜᱤᱫ ᱛᱮ ᱟᱠᱚ 10 ᱠᱳᱴᱤ ᱴᱟᱠᱟ ᱨᱮᱭᱟᱜ ᱡᱟᱦᱟᱸ ᱠᱚ ᱚᱯᱷᱟᱨ ᱠᱟᱜ ᱛᱟᱦᱮᱱᱟ᱾ ᱱᱚᱣᱟ ᱛᱤᱱᱟᱹᱜ ᱜᱟᱱ ᱥᱟᱹᱨᱤᱭᱟ, ᱱᱚᱣᱟ ᱛᱤᱱᱟᱹᱜ ᱜᱟᱱ ᱡᱚᱛᱷᱟᱛ ᱠᱟᱛᱷᱟ ᱠᱟᱱᱟ, ᱱᱚᱣᱟ ᱠᱚ ᱵᱟᱵᱚᱛ ᱛᱮ ᱟᱨᱚ ᱪᱟᱨᱪᱟ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾